ᱦᱮᱸ, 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 ᱦᱮᱸ᱾ ᱟᱵᱚᱨᱮᱱ ᱱᱟᱭᱠᱮ ᱠᱤᱱᱛᱩ ᱟᱠᱚᱣᱟᱜ ᱡᱮ ᱥᱚᱱᱢᱟᱱ, ᱟᱠᱚᱣᱟᱜ ᱡᱮ ᱤᱡᱽᱡᱚᱛ, ᱟᱠᱚ ᱱᱤᱡᱮ ᱛᱮᱜᱮ ᱠᱤᱱᱛᱩ ᱤᱭᱟᱹᱭ ᱜᱮᱭᱟ ᱠᱚ᱾ ᱟᱢ ᱫᱚ ᱦᱟᱺᱰᱤ ᱧᱩ ᱠᱟᱛᱮᱢ ᱩᱞᱴᱟᱹ ᱪᱟᱵᱟᱭᱮᱱᱟᱢ, ᱪᱤᱠᱟᱹ ᱥᱚᱱᱢᱟᱱ ᱢᱮᱭᱟᱢ? ᱦᱮᱸ, ᱦᱮᱸ᱾ ᱟᱢᱟᱜ ᱚᱱᱟ ᱫᱚᱦᱚ ᱦᱩᱭᱩᱜ ᱛᱟᱢᱟ, ᱟᱢ ᱢᱚᱫᱽᱫᱷᱮ, ᱟᱢᱟᱜ ᱵᱚᱰᱤ ᱞᱮᱝᱜᱩᱭᱮᱡᱽ ᱫᱚᱦᱚ ᱦᱩᱭᱩᱜ ᱛᱟᱢᱟ᱾ ᱦᱮᱸ, ᱦᱮᱸ᱾ ᱮᱵᱚᱝ ᱤᱧ ᱥᱟᱶ ᱟᱹᱰᱤ ᱵᱟᱨ ᱠᱚ ᱱᱚᱣᱟ ᱛᱚᱨᱠᱚ ᱛᱚᱨᱠᱚ ᱦᱩᱭ ᱠᱟᱱᱟ ᱡᱮ, "ᱟᱪᱪᱷᱟ, ᱦᱟᱺᱰᱤ ᱛᱚ ᱟᱯᱮ ᱫᱚ ᱧᱩᱭ ᱜᱮᱭᱟ ᱯᱮ, ᱟᱯᱮ ᱫᱚ ᱧᱩ ᱵᱩᱞ ᱦᱚᱲ ᱠᱟᱱᱟ ᱯᱮ᱾" ᱦᱮᱸ᱾ ᱵᱟᱝ, ᱤᱧ ᱛᱚ ᱛᱚᱨ ᱫᱮᱠᱚ ᱢᱮᱛᱟ ᱠᱚᱜᱮᱭᱟᱹᱧ, ᱟᱯᱮ ᱵᱷᱩᱞ ᱯᱮ ᱵᱟᱲᱟᱭᱟ᱾ ᱢᱮᱱᱠᱷᱟᱱ ᱤᱧᱟᱹᱜ ᱫᱷᱚᱨᱢᱚ ᱨᱮ ᱦᱟᱺᱰᱤ ᱦᱮᱱᱟᱜ ᱛᱤᱧᱟ᱾ ᱦᱮᱸ, ᱦᱮᱸ, ᱦᱮᱸ᱾ ᱦᱟᱺᱰᱤ ᱡᱮ ᱵᱮᱵᱚᱦᱟᱨ ᱦᱩᱭᱩᱜ ᱠᱟᱱᱟ, ᱚᱱᱟ ᱡᱮ ᱟᱯᱮ ᱡᱟᱦᱟᱸ ᱢᱮᱥᱮᱡᱽ ᱯᱮ ᱧᱟᱢ ᱮᱫᱟ, ᱟᱯᱮ ᱡᱟᱦᱟᱸ ᱯᱮ ᱧᱮᱞ ᱮᱫᱟ, ᱚᱱᱟ ᱜᱮᱯᱮ ᱞᱟᱹᱭ ᱮᱫᱟ, ᱴᱷᱤᱠ ᱜᱮ᱾ ᱠᱤᱱᱛᱩ ᱚᱱᱟ ᱫᱚ ᱫᱷᱚᱨᱚᱢ ᱨᱮᱱᱟᱜ ᱞᱮᱠᱟ ᱫᱚ ᱵᱟᱝ ᱪᱟᱞᱟᱜ ᱠᱟᱱᱟ, ᱚᱱᱟ ᱫᱚ ᱵᱮᱫᱷᱚᱨᱚᱢ ᱠᱟᱱᱟ ᱚᱱᱟ ᱫᱚ᱾ ᱦᱮᱸ, ᱟᱫᱚ ᱛᱟᱦᱞᱮ ᱜᱚᱢᱠᱮ, ᱱᱚᱜᱼᱚᱭ ᱡᱮ ᱟᱢ ᱢᱟᱱᱮ ᱥᱟᱨᱱᱟ ᱫᱷᱚᱨᱚᱢ ᱨᱮ ᱪᱮᱫ ᱵᱷᱩᱞᱮᱢ ᱵᱩᱡᱽ ᱠᱮᱫ ᱛᱮ ᱛᱮᱦᱮᱧ ᱚᱱᱟ ᱵᱷᱩᱞ ᱥᱩᱫᱷᱨᱟᱹ ᱠᱟᱛᱮ ᱟᱢ ᱥᱟᱹᱨᱤ ᱫᱷᱚᱨᱚᱢ ᱨᱮᱢ ᱦᱮᱡ ᱨᱩᱣᱟᱹᱲᱮᱱ ᱛᱟᱵᱚᱱᱟ, ᱚᱱᱟ ᱠᱟᱹᱴᱤᱡ ᱮᱢ ᱞᱟᱹᱭᱟ? ᱥᱟᱨᱱᱟ ᱫᱷᱚᱨᱚᱢ ᱵᱷᱩᱞ ᱵᱚᱞᱛᱮ ᱫᱚ ᱤᱧ ᱫᱚ ᱡᱟᱥᱴ ᱢᱮᱱ ᱠᱤᱱᱟ ᱠᱚ, ᱡᱚᱠᱷᱚᱱ ᱚᱠᱟᱨᱮᱢ ᱚᱞᱟᱢ ᱚᱯᱷᱤᱥᱤᱭᱟᱞ ᱡᱟᱭᱜᱟ ᱠᱚᱨᱮ, ᱚᱸᱰᱮ ᱜᱮᱢ ᱠᱷᱟᱡ ᱥᱟᱨᱱᱟ ᱠᱟᱛᱷᱟᱢ ᱚᱞᱟᱢ, ᱚᱱᱠᱟ ᱢᱮᱱ ᱵᱟᱲᱟ ᱠᱟᱫᱤᱧᱟ ᱠᱚ᱾ ᱟᱫᱚ ᱤᱧ ᱦᱚᱸ ᱚᱱᱠᱟ ᱜᱮ ᱢᱚᱱᱮ ᱠᱤᱱ, ᱤᱧ ᱦᱚᱸ ᱚᱱᱠᱟ ᱜᱮ ᱚᱞ ᱵᱟᱲᱟ ᱠᱤᱱ, ᱠᱤᱱᱛᱩ ᱠᱟᱹᱢᱤ ᱫᱚ ᱦᱟᱺᱰᱤ ᱯᱷᱟᱺᱰᱤ ᱡᱷᱚᱛᱚ ᱛᱮᱜᱮ, ᱡᱷᱚᱛᱚ ᱜᱮ᱾ ᱛᱚᱠᱷᱚᱱ ᱫᱚ ᱵᱳᱭ ᱯᱷᱳᱭ ᱡᱚᱠᱷᱚᱱ ᱥᱚᱢᱟᱡᱽ ᱜᱩᱨᱩ ᱵᱟᱵᱟ ᱥᱚᱢᱟᱡᱽ ᱠᱤᱥᱠᱩᱣᱟᱜ ᱵᱳᱭ ᱠᱚᱧ ᱯᱟᱲᱦᱟᱣ ᱵᱟᱲᱟᱭᱱᱟᱹᱧ, ᱨᱟᱢᱮᱥᱣᱚᱨ ᱢᱩᱨᱢᱩᱣᱟᱜ ᱵᱳᱭ ᱠᱚᱧ ᱯᱟᱲᱦᱟᱣ ᱵᱟᱲᱟᱭᱱᱟᱹᱧ, ᱥᱟᱹᱫᱷᱩ ᱨᱟᱢᱪᱟᱸᱫᱽ ᱢᱩᱨᱢᱩᱣᱟᱜ ᱵᱳᱭ ᱠᱚᱧ ᱯᱟᱲᱦᱟᱣ ᱵᱟᱲᱟᱭᱱᱟᱹᱧ᱾ ᱵᱟᱵᱟ, ᱱᱚᱣᱟ ᱫᱚ ᱟᱹᱰᱤ ᱢᱟᱨᱟᱝ ᱵᱷᱩᱞᱚᱜ ᱠᱟᱱᱟ᱾ ᱮᱵᱚᱝ ᱠᱟᱹᱴᱤᱡ ᱛᱩᱞᱟᱹᱡᱚᱠᱷᱟ ᱠᱟᱛᱮ ᱪᱮᱥᱴᱟ ᱧᱮᱞ ᱠᱤᱫᱟᱹᱧ ᱤᱭᱩᱴᱤᱭᱩᱵ ᱯᱷᱤᱭᱩᱴᱤᱭᱩᱵ ᱠᱚᱨᱮ᱾ ᱟᱪᱪᱷᱟ, ᱟᱹᱰᱤ ᱢᱟᱨᱟᱝ ᱵᱷᱩᱞᱚᱜ ᱠᱟᱱᱟ ᱥᱟᱨᱱᱟ ᱫᱷᱚᱨᱚᱢ ᱨᱮ᱾ ᱥᱟᱱᱛᱟᱲ ᱢᱟᱱᱮ ᱚᱱᱟ ᱢᱟ ᱟᱹᱰᱤ ᱢᱟᱨᱟᱝ ᱵᱷᱩᱞ ᱨᱮᱱᱟᱜ ᱚᱨᱛᱷᱚ ᱫᱚ ᱪᱮᱫ ᱞᱮᱠᱟᱢ ᱵᱩᱡᱽ ᱠᱮᱫᱟ ᱡᱮ ᱱᱚᱣᱟ ᱫᱚ ᱟᱹᱰᱤ ᱢᱟᱨᱟᱝ ᱵᱷᱩᱞᱚᱜ ᱠᱟᱱᱟ? ᱵᱷᱩᱞᱚᱜ ᱠᱟᱱᱟ ᱡᱮᱴᱟ ᱤᱧ ᱥᱟᱹᱨᱤ ᱟᱨ ᱥᱟᱨᱱᱟ ᱡᱮᱴᱟ ᱯᱟᱨᱛᱷᱚᱠᱠᱚᱧ ᱵᱩᱡᱽ ᱧᱟᱢ ᱠᱤᱱ, ᱦᱮᱸ, ᱡᱮ ᱵᱷᱟᱨᱚᱛᱵᱚᱨᱥᱚ ᱨᱮ ᱮᱠᱷᱚᱱᱳ ᱯᱚᱨᱡᱚᱱᱛᱚ 719 ᱠᱷᱟᱱ ᱱᱟᱠᱤ ᱥᱟᱨᱱᱟ ᱦᱮᱱᱟᱜ ᱠᱚᱣᱟ, ᱥᱚᱨᱤ, ᱟᱹᱫᱤᱵᱟᱹᱥᱤ ᱦᱮᱱᱟᱜ ᱠᱚᱣᱟ᱾ ᱦᱮᱸ᱾ ᱢᱮᱱᱠᱷᱟᱱ ᱡᱷᱚᱛᱚ ᱡᱩᱫᱤ ᱟᱵᱚ ᱥᱟᱨᱱᱟ ᱜᱮᱵᱚᱱ ᱚᱞᱚᱜ ᱠᱷᱟᱡ, ᱛᱟᱦᱞᱮ ᱟᱵᱚᱣᱟᱜ ᱨᱟᱭᱨᱤᱛᱤ, ᱟᱵᱚᱣᱟᱜ ᱵᱚᱸᱜᱟ ᱵᱩᱨᱩ ᱫᱚ ᱢᱤᱫ ᱦᱚᱸ ᱨᱮᱱᱟᱜ ᱫᱚᱨᱠᱟᱨ ᱛᱟᱦᱮᱸ ᱠᱟᱱ ᱛᱟᱵᱚᱱᱟ᱾ ᱛᱟᱦᱞᱮ ᱵᱟᱵᱚᱱ ᱢᱤᱫᱚᱜ ᱠᱟᱱᱟ ᱪᱮᱫᱟᱜ? ᱦᱮᱸ᱾ ᱦᱮᱸ, ᱟᱵᱚᱨᱮᱱ ᱦᱟᱯᱲᱟᱢ ᱠᱚᱫᱚ ᱥᱟᱹᱨᱤᱱᱟᱜ ᱠᱟᱛᱷᱟ ᱜᱮᱠᱚ ᱞᱟᱹᱭ ᱚᱞ ᱦᱚᱴᱚ ᱟᱠᱟᱫᱟ᱾ ᱥᱟᱹᱨᱤ ᱫᱷᱚᱨᱚᱢ, ᱟᱵᱚᱭᱤᱡ ᱥᱟᱹᱫᱷᱩ ᱨᱟᱢᱪᱟᱸᱫᱽ ᱢᱩᱨᱢᱩ ᱩᱱ ᱢᱟᱨᱟᱝ ᱠᱚᱵᱤ ᱚᱱᱚᱞᱤᱭᱟᱹ, ᱩᱱᱤ ᱚᱱᱟ ᱠᱟᱛᱷᱟ ᱚᱞ ᱦᱚᱴᱚ ᱟᱠᱟᱫᱟᱭ᱾ ᱛᱟᱯᱚᱨᱮ ᱩᱱᱤ ᱤᱭᱟᱹᱜ ᱠᱟᱛᱷᱟ, ᱦᱤᱲᱤᱧ ᱠᱤᱫᱟᱹᱧ, 1895 ᱥᱟᱞ ᱨᱮ ᱚᱞ ᱞᱮᱫᱼᱟ ᱚᱱᱟ ᱵᱳᱭᱴᱟᱜ, ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱦᱮᱸ, ᱚᱱᱟ ᱵᱳᱭ ᱠᱚᱧ ᱯᱟᱲᱦᱟᱣ ᱠᱟᱹᱱᱟᱹᱧ, ᱠᱤᱱᱛᱩ ᱚᱱᱟ ᱵᱳᱭ ᱫᱚ ᱥᱚᱠᱛᱚ ᱥᱚᱠᱛᱚᱧ ᱵᱩᱡᱷᱟᱹᱣ ᱫᱤᱧ ᱣᱟᱨᱰ ᱠᱚᱫᱚ᱾ ᱨᱟᱭᱱᱟᱛᱷ ᱵᱟᱹᱵᱩ ᱚᱱᱟ ᱠᱟᱛᱷᱟᱭ ᱞᱟᱹᱭ ᱜᱮᱭᱟ ᱡᱮ 256 ᱱᱚᱢᱵᱚᱨ ᱯᱮᱡᱽ ᱨᱮ ᱚᱸᱰᱮ ᱥᱟᱹᱨᱤ ᱠᱟᱛᱷᱟ ᱚᱞ ᱦᱮᱱᱟᱜᱼᱟ, ᱚᱱᱠᱟ ᱠᱚ ᱞᱟᱹᱭ ᱵᱟᱲᱟᱭ ᱜᱮᱭᱟ᱾ ᱦᱮᱸ᱾ ᱦᱮᱸ᱾ ᱟᱫᱚ ᱞᱟᱹᱭᱫᱟᱹᱧ ᱡᱮ ᱵᱟᱝ, ᱥᱟᱨᱱᱟ ᱫᱚ ᱟᱵᱚᱣᱟᱜ ᱫᱚ ᱵᱟᱝ ᱦᱩᱭ ᱫᱟᱲᱮᱭᱟᱜᱼᱟ᱾ ᱛᱟᱨᱯᱚᱨ ᱥᱟᱨᱱᱟ ᱠᱚᱣᱟᱜ ᱛᱚ ᱤᱭᱟᱹ ᱵᱟᱹᱱᱩᱜ ᱛᱟᱠᱚᱣᱟ, ᱦᱮᱸ᱾ ᱚᱱᱮ ᱥᱚᱨᱦᱟᱭ ᱵᱟᱹᱱᱩᱜ ᱛᱟᱠᱚᱣᱟ᱾ ᱦᱮᱸ᱾ ᱦᱮᱸ, ᱤᱧ ᱫᱚ ᱛᱚᱠᱷᱚᱱ ᱞᱟᱹᱭᱫᱟᱹᱧ ᱵᱟᱝ, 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 ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱟᱨᱯᱚᱨ ᱱᱤᱭᱟᱹ ᱡᱩᱫᱤ ᱩᱱᱠᱩ ᱦᱟᱺᱰᱤᱭᱟᱜ ᱮᱜᱮᱱᱥᱴ ᱮ ᱪᱟᱞᱟᱣ ᱮᱱᱟ ᱠᱚ, ᱚᱱᱠᱟ ᱥᱟᱠᱮᱱ ᱵᱟᱹᱵᱩ ᱵᱷᱤᱰᱤᱭᱳ ᱠᱚ ᱧᱮᱞ ᱠᱤᱱ, ᱥᱟᱠᱮᱱ ᱵᱟᱹᱵᱩ ᱞᱟᱹᱭ ᱠᱮᱭᱟᱭ, ᱦᱟᱺᱰᱤ ᱫᱚ ᱵᱮᱨᱮᱞ ᱫᱟᱜ ᱛᱮ ᱵᱚᱸᱜᱟᱜ ᱟᱵᱚᱱ, ᱵᱮᱨᱮᱞ ᱫᱟᱜ ᱛᱮ ᱵᱚᱸᱜᱟᱜ ᱟᱵᱚᱱ᱾ ᱟᱫᱚ ᱢᱚᱱᱮ ᱢᱚᱫᱽᱫᱷᱮ ᱢᱤᱫᱴᱮᱱ ᱯᱨᱚᱥᱱᱚ ᱦᱮᱡ ᱮᱱ ᱛᱤᱧᱟ ᱱᱚᱝᱠᱟ, ᱦᱮᱸ, ᱦᱮᱸ᱾ ᱡᱮ ᱦᱟᱺᱰᱤ ᱵᱚᱱ ᱵᱟᱹᱲᱤᱡᱟ, ᱤᱱᱟᱹ ᱯᱨᱚᱛᱷᱚᱢ ᱱᱚᱣᱟ ᱦᱚᱸ ᱚᱱᱠᱟ, ᱱᱤᱭᱟᱹ ᱯᱨᱚᱛᱷᱚᱢ ᱢᱚᱱᱮ ᱠᱤᱱ᱾ ᱛᱚᱠᱷᱚᱱ ᱤᱧ ᱠᱟᱹᱴᱤᱡ ᱦᱟᱯᱮ ᱫᱚ ᱩᱭᱦᱟᱹᱨ ᱜᱤᱧ ᱡᱮ ᱦᱟᱺᱰᱤ ᱪᱮᱫᱟᱜ ᱵᱮᱵᱚᱦᱟᱨ ᱦᱩᱭ ᱞᱮᱱᱟ? ᱦᱮᱸ᱾ ᱦᱟᱺᱰᱤ ᱩৎᱯᱚᱛᱛᱤ ᱚᱠᱟ ᱠᱷᱚᱱ ᱦᱩᱭᱱᱟ? ᱪᱮᱫᱟᱜ, ᱪᱮᱫ ᱠᱟᱨᱚᱱ ᱛᱮ ᱦᱟᱺᱰᱤ ᱦᱩᱭᱱᱟ? ᱛᱚᱠᱷᱚᱱ ᱤᱭᱟᱹ ᱵᱳᱭ ᱛᱚ ᱜᱩᱨᱩ ᱵᱟᱵᱟ ᱥᱚᱢᱟᱡᱽ ᱠᱤᱥᱠᱩᱣᱟᱜ ᱵᱳᱭ ᱛᱚ ᱴᱷᱤᱠ ᱴᱷᱤᱠ ᱥᱟᱺᱦᱤᱡ ᱚᱞ ᱦᱮᱱᱟᱜ ᱛᱟᱭᱟ᱾ ᱡᱮ ᱢᱟᱨᱟᱝ ᱵᱩᱨᱩ ᱪᱚᱰᱚᱨ ᱞᱮᱜᱼᱟᱭ, ᱚᱱᱟ ᱪᱷᱩᱛ ᱯᱷᱮᱲᱟᱣ ᱥᱚᱢᱚᱭ ᱠᱟᱹᱢᱤ ᱦᱩᱭ ᱥᱩᱨᱩ ᱠᱟᱱᱟ᱾ ᱟᱵᱚ ᱫᱚ ᱜᱩᱡᱩᱜ ᱵᱩᱨᱩ ᱨᱮ ᱦᱟᱺᱰᱤ ᱞᱟᱜᱟᱜ ᱠᱟᱱ ᱛᱟᱵᱚᱱᱟ, ᱵᱷᱟᱸᱰᱟᱱ ᱠᱚᱨᱮ ᱦᱟᱺᱰᱤ ᱵᱚᱱ ᱞᱟᱜᱟᱣ ᱮᱫᱟ, ᱠᱤᱱᱛᱩ ᱢᱮᱱᱠᱷᱟᱱ ᱡᱚᱛᱷᱟᱡᱚᱛᱷᱚ ᱞᱮᱠᱟ ᱵᱮᱵᱚᱦᱟᱨ ᱨᱮᱱᱟᱜ ᱢᱤᱫᱴᱮᱱ ᱠᱟᱛᱷᱟ ᱫᱚ ᱦᱮᱱᱟᱜ ᱜᱮᱭᱟ᱾ ᱢᱤᱫᱴᱮᱱ ᱥᱮᱨᱮᱧ, ᱚᱱᱮ ᱠᱤ ᱥᱮᱨᱮᱧ ᱦᱮᱱᱟᱜᱼᱟ, ᱴᱷᱤᱠ ᱨᱟᱦᱟ ᱵᱟᱞᱟᱝ ᱫᱟᱲᱮᱭᱟᱜᱼᱟ, ᱢᱟᱱᱮ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭᱟ, ᱡᱚᱛᱷᱟᱡᱚᱛᱷᱚ ᱞᱮᱠᱟ ᱧᱩ ᱜᱮ ᱵᱩᱜᱤᱭᱟ᱾ ᱦᱮᱸ, ᱨᱟᱦᱟ ᱫᱚ ᱵᱟᱹᱧ ᱫᱟᱲᱮᱭᱟᱜ ᱤᱧ᱾ ᱛᱟᱨᱯᱚᱨᱮ ᱠᱤᱪᱷᱩ ᱦᱟᱺᱰᱤ ᱤᱫᱤ ᱠᱟᱛᱮ ᱦᱚᱸ ᱠᱤᱪᱷᱩ ᱥᱮᱨᱮᱧ ᱩᱱᱤ ᱜᱮ ᱴᱷᱤᱠ ᱤᱭᱟᱹ ᱵᱤᱱᱛᱤ ᱜᱩᱨᱩ ᱵᱟᱵᱟ ᱤᱭᱟᱹ ᱠᱟᱛᱷᱟᱧ ᱟᱸᱡᱚᱢ ᱵᱟᱲᱟᱭ ᱜᱤᱧ, ᱞᱚᱵᱚ ᱢᱩᱨᱢᱩ᱾ ᱦᱮᱸ, ᱩᱱᱤ ᱢᱤᱫᱴᱮᱱ ᱚᱱᱠᱟ ᱥᱮᱨᱮᱧ ᱢᱟᱱᱮ ᱟᱸᱡᱚᱢ ᱠᱟᱜ ᱛᱟᱦᱮᱱᱟ, ᱦᱟᱺᱰᱤ ᱫᱚᱦᱚ ᱵᱟᱵᱚᱱ ᱵᱟᱹᱜᱤ ᱵᱚᱸᱜᱟ ᱵᱩᱨᱩ ᱠᱚ ᱟᱫᱚᱜᱼᱟ, ᱦᱟᱺᱰᱤ ᱫᱚᱦᱚ ᱵᱟᱵᱚᱱ ᱵᱟᱹᱜᱤ ᱵᱚᱸᱜᱟ ᱵᱩᱨᱩ ᱠᱚ ᱟᱫᱚᱜᱼᱟ, ᱮᱨᱟ ᱵᱮᱵᱟᱲ ᱵᱟᱵᱚᱱ ᱵᱟᱹᱜᱤ ᱫᱤᱥᱚᱢ ᱟᱞᱚᱴᱚᱜ᱾ ᱚᱱᱠᱟ ᱥᱮᱨᱮᱧ ᱠᱚᱧ ᱟᱸᱡᱚᱢ ᱵᱟᱲᱟ ᱟᱠᱟᱫ ᱛᱟᱦᱮᱱ ᱜᱮᱭᱟ, ᱩᱱᱤᱭᱟᱜ ᱠᱟᱛᱷᱟ ᱠᱚᱧ ᱟᱸᱡᱚᱢ ᱵᱟᱲᱟᱭ ᱜᱤᱭᱟᱹᱧ᱾ ᱦᱮᱸ᱾ ᱛᱚᱵᱮ ᱢᱮᱱᱠᱷᱟᱱ ᱞᱟᱹᱭ ᱜᱤᱭᱟᱹᱧ, ᱟᱯᱮ ᱦᱩᱭᱩᱜ ᱠᱟᱱᱟ ᱯᱮ ᱟᱞᱮᱨᱮᱱ ᱤᱱᱥᱯᱤᱨᱮᱥᱚᱱ᱾ ᱟᱯᱮ ᱧᱮᱞ ᱛᱮ ᱠᱤᱱᱛᱩ ᱟᱞᱮ ᱟᱹᱰᱤ ᱠᱤᱪᱷᱩ ᱞᱮ ᱥᱮᱬᱟᱭ ᱜᱮᱭᱟ᱾ ᱡᱟᱠ, ᱮᱠᱷᱚᱱ ᱦᱚᱭᱛᱳ ᱤᱧ ᱦᱚᱸ ᱟᱢ ᱴᱷᱮᱱᱤᱧ ᱥᱮᱬᱟᱭᱟ, ᱟᱢ ᱦᱚᱸ ᱤᱧ ᱴᱷᱮᱱᱮᱢ ᱥᱮᱬᱟᱭᱟ, ᱚᱱᱟ ᱜᱮᱛᱚ ᱥᱟᱹᱨᱤ ᱫᱷᱚᱨᱚᱢ ᱨᱮᱱᱟᱜ ᱟᱹᱨᱤ ᱫᱚ᱾ ᱟᱞᱮ ᱞᱮᱠᱟᱱ ᱦᱚᱲ ᱫᱚ ᱟᱯᱮ ᱴᱷᱮᱡ ᱜᱮ ᱥᱮᱬᱟᱭᱟ, ᱟᱞᱮ ᱴᱷᱮᱡ ᱫᱚ ᱥᱮᱬᱟ ᱨᱮᱱᱟᱜ ᱥᱮᱨᱚᱠᱚᱢ ᱡᱤᱱᱤᱥ ᱫᱚ ᱵᱟᱹᱱᱩᱜ ᱛᱟᱞᱮᱭᱟ᱾ ᱟᱯᱮ ᱴᱷᱮᱡ ᱜᱮᱞᱮ ᱥᱮᱬᱟᱭᱟ ᱟᱞᱮ ᱫᱚ᱾ ᱟᱯᱮᱭᱟᱜ ᱩᱫᱩᱜ ᱰᱟᱦᱟᱨ ᱛᱮᱜᱮ ᱟᱞᱮ ᱞᱮ ᱛᱟᱲᱟᱢᱟᱞᱮ᱾ ᱟᱪᱪᱷᱟ, ᱱᱤᱛᱚᱜ ᱱᱚᱣᱟ ᱡᱮ ᱵᱷᱩᱞᱮᱢ ᱵᱩᱡᱽ ᱠᱮᱫᱟ, ᱟᱫᱚ ᱫᱤᱥᱚᱢ ᱦᱚᱲ ᱪᱮᱫ ᱮᱢ ᱢᱮᱛᱟ ᱠᱚᱣᱟ? ᱥᱟᱱᱛᱟᱲ ᱠᱚ ᱪᱮᱫ ᱮᱢ ᱢᱮᱛᱟ ᱠᱚᱣᱟ? ᱜᱚᱴᱟ ᱟᱹᱫᱤᱵᱟᱹᱥᱤ ᱛᱚ ᱟᱨ ᱵᱟᱢ ᱥᱤᱠᱷᱟᱹ ᱫᱟᱲᱮᱭᱟᱠᱚᱣᱟ ᱚᱱᱟ ᱥᱟᱱᱛᱟᱲ ᱵᱷᱟᱥᱟ ᱛᱮᱫᱚ᱾ ᱵᱟᱝ᱾ ᱦᱮᱸ, ᱛᱟᱦᱞᱮ ᱫᱤᱥᱚᱢ ᱨᱮᱱ ᱥᱟᱱᱛᱟᱲ ᱠᱚ ᱪᱮᱫ ᱮᱢ ᱢᱮᱛᱟ ᱠᱚᱣᱟ ᱡᱮ ᱱᱚᱣᱟ ᱤᱧ ᱢᱟᱲᱟᱝ ᱥᱟᱨᱱᱟ ᱫᱷᱚᱨᱚᱢᱤᱧ ᱯᱟᱞᱚᱱ ᱞᱮᱫᱟ, ᱱᱤᱛᱚᱜ ᱥᱟᱹᱨᱤ ᱫᱷᱚᱨᱚᱢ ᱨᱮ ᱪᱮᱫᱟᱜ ᱤᱧ ᱦᱮᱡ ᱮᱱᱟ? ᱜᱚᱝᱠᱮ, ᱯᱳᱭᱞᱳ ᱠᱟᱛᱷᱟ ᱞᱟᱹᱭ ᱜᱤᱧ ᱡᱮ ᱱᱚᱜᱼᱚᱭ ᱡᱮ ᱨᱚᱯᱚᱲ ᱠᱟᱱᱟ ᱞᱟᱝ, ᱦᱮᱸ, ᱦᱮᱸ᱾ ᱢᱟᱱᱮ ᱯᱞᱤᱡ ᱱᱚᱣᱟ ᱠᱤᱱᱛᱩ ᱵᱷᱤᱰᱤᱭᱳ, ᱚᱰᱤᱭᱳ ᱵᱮᱱᱟᱣ ᱠᱟᱛᱮ ᱤᱭᱩᱴᱤᱭᱩᱵ ᱨᱮ ᱟᱞᱚᱢ ᱤᱭᱟᱹᱭᱟ᱾ ᱦᱮᱸ, ᱪᱮᱫ ᱞᱮᱠᱟ? ᱢᱟᱱᱮ ᱱᱚᱜᱼᱚᱭ ᱡᱮ ᱠᱟᱛᱷᱟ ᱡᱩᱫᱤ ᱨᱚᱯᱚᱲ ᱠᱟᱱᱟ ᱞᱟᱝ ᱛᱚ, ᱟᱢ ᱦᱚᱭᱛᱳ ᱨᱮᱠᱚᱨᱰ ᱫᱟᱢ ᱦᱚᱭᱛᱳ, ᱢᱟᱱᱮ ᱠᱟᱛᱷᱟ ᱠᱟᱛᱷᱟ ᱞᱟᱹᱭ ᱫᱤᱧ᱾ ᱦᱮᱸ, ᱦᱮᱸ, ᱦᱮᱸ᱾ ᱨᱮᱠᱚᱨᱰ ᱠᱟᱛᱮ ᱚᱠᱟᱨᱮᱢ ᱟᱞᱚᱢ ᱤᱭᱟᱹᱭᱟ, ᱟᱢᱟᱜ ᱟᱞᱟᱝᱟᱜ ᱨᱚᱲ ᱜᱮ᱾ ᱦᱮᱸ᱾ ᱵᱟᱝ, ᱤᱧ ᱢᱮᱱᱫᱟᱹᱧ ᱡᱩᱫᱤ ᱥᱟᱵ ᱠᱟᱜ ᱢᱮ ᱟᱞᱟᱫᱟ ᱛᱮ ᱤᱧᱤᱧ ᱨᱮᱠᱚᱨᱰ ᱠᱮᱫ ᱛᱟᱢᱟ᱾ ᱦᱮᱸ ᱥᱮ? ᱵᱟᱝ, ᱤᱧ ᱫᱚ ᱟᱨᱚ ᱥᱴᱟᱰᱤ ᱜᱤᱧ, ᱦᱮᱸ, ᱟᱨᱚ ᱥᱴᱟᱰᱤ ᱜᱤᱧ, ᱤᱧ ᱡᱮ ᱦᱮᱸ, ᱟᱫᱚ ᱢᱚᱱᱮ ᱠᱟᱜ ᱢᱮ ᱦᱚᱲ ᱛᱚ ᱱᱚᱝᱠᱟ ᱜᱟᱫᱟ ᱜᱟᱫᱟ ᱠᱚ ᱵᱷᱩᱞ ᱮᱫᱟ᱾ ᱟᱫᱚ ᱟᱢ ᱟᱢᱟᱜ ᱵᱷᱩᱞ ᱡᱩᱫᱤ ᱟᱢ ᱫᱤᱥᱚᱢ ᱦᱚᱲ ᱴᱷᱮᱱ ᱵᱟᱢ ᱥᱟᱢᱟᱝ ᱞᱮᱫᱟ, ᱛᱟᱦᱚᱞᱮ ᱛᱚ ᱟᱢ ᱫᱚ, ᱛᱟᱦᱚᱞᱮ ᱛᱚᱵᱮ ᱛᱚ ᱦᱚᱲ ᱠᱚ ᱵᱩᱡᱟ ᱡᱮ, ᱦᱮᱸ, ᱤᱧᱤᱧ ᱵᱷᱩᱞ ᱮᱫᱟ ᱵᱚᱭᱦᱟ, ᱱᱚᱣᱟ ᱫᱚ ᱥᱟᱨᱱᱟ ᱨᱮᱫᱚ ᱱᱚᱣᱟ ᱱᱚᱣᱟ ᱠᱟᱨᱚᱱ ᱛᱮ ᱟᱹᱰᱤ ᱢᱟᱨᱟᱝ ᱵᱷᱩᱞ ᱠᱟᱱᱟ᱾ ᱚᱱᱟ ᱟᱢᱟᱜ ᱟᱹᱰᱤ ᱢᱟᱨᱟᱝ ᱵᱷᱩᱞ ᱡᱩᱫᱤ ᱦᱚᱲ ᱵᱟᱢ ᱥᱮᱬᱟ ᱞᱟᱹᱭ ᱯᱟᱥᱱᱟᱣ ᱫᱟᱲᱮᱭᱟᱠᱚᱣᱟ, ᱛᱟᱦᱚᱞᱮ ᱟᱢ ᱫᱚ, ᱟᱢ ᱥᱟᱹᱨᱤᱭᱟᱜ ᱮᱢ ᱮᱲᱮ ᱮᱫᱟ ᱛᱚ᱾ ᱦᱮᱸ, ᱞᱟᱹᱭ ᱢᱮ ᱢᱟ᱾ ᱦᱮᱸ, ᱱᱚᱣᱟ ᱠᱟᱛᱷᱟ ᱴᱷᱤᱠ ᱜᱮᱭᱟ, ᱠᱤᱱᱛᱩ ᱜᱚᱝᱠᱮ, ᱧᱮᱞ ᱢᱮ, ᱟᱢ ᱛᱮᱦᱮᱧ ᱥᱟᱵ ᱠᱟᱜ ᱢᱮ, ᱟᱢ, ᱢᱟᱱᱮ, ᱟᱢ ᱛᱚ ᱚᱞᱚᱜ ᱯᱟᱲᱦᱟᱣ ᱦᱚᱲ ᱠᱟᱱᱟᱢ, ᱪᱟᱹᱠᱨᱤᱭᱮᱫᱟᱢ, ᱵᱚᱠᱟ ᱦᱚᱲ ᱞᱮᱠᱟ ᱠᱚ ᱚᱞ ᱦᱚᱪᱚᱭᱮᱫ ᱢᱮ ᱛᱟᱦᱮᱱᱟ, ᱦᱮᱸ ᱥᱮ? ᱛᱟᱦᱞᱮ ᱟᱢᱟᱜ ᱥᱟᱹᱨᱤ ᱡᱤᱱᱤᱥ ᱡᱩᱫᱤ ᱟᱢ ᱵᱟᱢ ᱯᱟᱥᱱᱟᱣ ᱫᱟᱲᱮᱭᱟᱜᱼᱟ, ᱛᱟᱦᱞᱮ ᱛᱚ ᱟᱢ ᱫᱚ, ᱟᱢᱟᱜ ᱵᱷᱩᱞ ᱫᱤᱥᱚᱢ ᱦᱚᱲᱮᱢ ᱥᱤᱠᱷᱟᱹᱣ ᱠᱚᱣᱟ, ᱛᱚᱵᱮ ᱛᱚ ᱩᱱᱠᱩ ᱠᱚ ᱥᱩᱫᱷᱨᱟᱹᱜᱼᱟ᱾ ᱦᱮᱸ? ᱛᱟᱦᱞᱮ ᱟᱢ ᱛᱮᱦᱮᱧ ᱧᱮᱞ ᱢᱮ, ᱵᱷᱩᱞ ᱠᱟᱫᱟᱢ, ᱚᱱᱟ ᱵᱷᱩᱞ ᱦᱟᱱᱮ ᱧᱮᱞ ᱢᱮ, ᱛᱮᱦᱮᱧ ᱦᱟᱱᱮ ᱚᱞ ᱪᱤᱠᱤ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱪᱤᱛᱟᱹᱨ ᱪᱮᱛᱟᱱ ᱨᱮ ᱯᱩᱱᱭᱟᱹ ᱟᱭᱳ ᱦᱚᱲ ᱠᱚ ᱮᱱᱮᱡ ᱞᱮᱫᱟ᱾ ᱩᱱᱠᱩ ᱩᱠᱩ ᱩᱠᱩ ᱛᱮᱠᱚ ᱮᱱᱮᱡ ᱡᱚᱝ ᱠᱟᱱ ᱛᱟᱦᱮᱱᱟ, ᱟᱨᱚ ᱡᱚᱦᱟᱨᱟᱭ ᱠᱟᱱᱟ ᱠᱚ ᱟᱨ ᱮᱱᱮᱡ ᱮᱫᱟ ᱠᱚ ᱚᱱᱟ ᱪᱮᱛᱟᱱ ᱨᱮ᱾ ᱮᱠᱫᱚᱢ, ᱮᱠᱫᱚᱢ᱾ ᱦᱮᱸ, ᱛᱟᱦᱞᱮ ᱧᱮᱞ ᱢᱮ, ᱟᱢ ᱡᱩᱫᱤ ᱥᱟᱹᱨᱤᱭᱟᱜ ᱵᱚᱭᱦᱟᱢ ᱮᱲᱮᱭᱟ, ᱛᱟᱦᱞᱮ ᱛᱚ ᱫᱩᱱᱤᱭᱟᱹ ᱜᱮ ᱱᱚᱝᱠᱟ ᱮᱲᱮ ᱜᱮ ᱪᱟᱞᱟᱜᱼᱟ᱾ ᱟᱫᱚ ᱛᱟᱦᱞᱮ ᱧᱮᱞ ᱢᱮ, ᱱᱩᱠᱩ ᱪᱮᱫ ᱤᱧ ᱞᱟᱹᱭᱟ, ᱩᱱᱤ ᱧᱮᱞ ᱢᱮ, ᱩᱱᱤ ᱢᱤᱫᱴᱤᱡ ᱜᱚᱜᱚ ᱦᱚᱲ ᱡᱚᱠᱷᱚᱱ ᱠᱷᱚᱢᱟ ᱠᱚ ᱦᱟᱛᱟᱣ ᱮᱫᱟ, ᱢᱮᱱᱫᱟ, "ᱦᱮᱸ, ᱵᱷᱩᱞ ᱛᱮ ᱯᱨᱚᱪᱟᱨ ᱟᱠᱟᱱᱟ, ᱵᱟᱞᱮ ᱵᱟᱲᱟᱭ ᱟᱠᱟᱫ ᱛᱟᱦᱮᱱᱟ ᱡᱮ ᱚᱱᱟ ᱪᱷᱚᱵᱤ ᱪᱮᱛᱟᱱ ᱨᱮᱞᱮ ᱮᱱᱮᱡ ᱠᱟᱱᱟ᱾" ᱟᱨᱮ ᱵᱟᱯᱮ ᱵᱟᱲᱟᱭᱟ, ᱚᱸᱰᱮ ᱚᱱᱟ ᱪᱷᱚᱵᱤ ᱩᱱ ᱢᱟᱨᱟᱝ ᱢᱮᱱᱟᱜ ᱨᱮ ᱡᱚᱦᱟᱨᱟᱜ ᱠᱟᱱᱟ ᱯᱮ, ᱮᱱᱮᱡ ᱫᱟᱯᱮ᱾ ᱦᱮᱸ, ᱛᱟᱦᱞᱮ ᱟᱢ ᱡᱩᱫᱤ ᱛᱮᱦᱮᱧ ᱱᱚᱜᱼᱚᱭ ᱡᱮ ᱟᱢ ᱵᱷᱩᱞ ᱞᱮᱫᱟᱢ, ᱱᱚᱣᱟ ᱫᱚ ᱮᱲᱮ ᱨᱮᱫᱚ ᱵᱟᱢ ᱵᱷᱩᱞ ᱠᱟᱫᱟ, ᱥᱟᱹᱨᱤ ᱥᱟᱹᱨᱤ ᱜᱮ᱾ ᱛᱟᱦᱞᱮ ᱟᱢᱟᱜ ᱥᱟᱹᱨᱤ ᱠᱟᱛᱷᱟ ᱡᱩᱫᱤ ᱛᱮᱦᱮᱧ ᱡᱩᱫᱤ, "ᱮ ᱵᱚᱭᱦᱟ, ᱱᱚᱣᱟ ᱫᱚ ᱟᱹᱰᱤ ᱢᱟᱨᱟᱝ ᱤᱧ ᱵᱷᱩᱞ ᱞᱮᱫᱟ, ᱛᱮᱦᱮᱧ ᱥᱚᱢᱟᱭ ᱠᱤᱥᱠᱩ ᱜᱩᱨᱩ ᱵᱟᱵᱟ ᱱᱚᱣᱟ ᱵᱳᱭ ᱯᱟᱲᱦᱟᱣ ᱠᱟᱛᱮ, ᱴᱤᱠᱟᱹᱨᱟᱢ ᱵᱟᱵᱩᱣᱟᱜ ᱱᱚᱣᱟ ᱵᱷᱤᱰᱤᱭᱳ ᱧᱮᱞ ᱠᱟᱛᱮ, ᱟᱨᱚ ᱡᱟᱦᱟᱸᱭ ᱠᱚᱢ ᱧᱩᱭᱮᱫᱟ, ᱱᱚᱣᱟ ᱠᱚᱫᱚ ᱱᱚᱝᱠᱟ ᱫᱚ ᱟᱞᱚᱯᱮ ᱠᱟᱹᱢᱤᱭᱟ, ᱵᱟᱠᱷᱟᱱ ᱥᱟᱱᱛᱟᱲ ᱠᱟᱛᱷᱟ ᱜᱮ ᱟᱫᱚᱜᱼᱟ᱾" ᱱᱚᱣᱟ ᱫᱚ ᱟᱢᱟᱜ ᱜᱮᱛᱚ ᱜᱚᱨᱚᱵᱽ, ᱟᱢᱟᱜ ᱡᱟᱹᱛ ᱞᱟᱹᱜᱤᱫ ᱜᱚᱨᱚᱵᱽ, ᱡᱮ ᱟᱢ ᱵᱷᱩᱞᱮᱢ ᱵᱩᱡᱽ ᱠᱟᱫᱟ᱾ ᱟᱫᱚ ᱟᱢ ᱫᱚ ᱡᱳᱨ ᱠᱟᱛᱮ ᱱᱩᱠᱩ ᱡᱮᱢᱚᱱ 19ᱴᱤ ᱥᱚᱝᱜᱚᱴᱷᱚᱱ ᱟᱛᱮ ᱥᱟᱢᱟᱝ ᱨᱮᱠᱚ ᱠᱷᱚᱢᱟ ᱦᱚᱪᱚ ᱠᱮᱫ ᱠᱚᱣᱟ᱾ ᱦᱮᱸ, ᱩᱱᱠᱩ ᱜᱚᱜᱚ ᱦᱚᱲ ᱠᱷᱚᱢᱟ ᱠᱚ ᱦᱟᱛᱟᱣ ᱠᱮᱫᱟ᱾ ᱛᱟᱦᱞᱮ ᱮ ᱵᱚᱭᱦᱟ, ᱱᱚᱣᱟ ᱫᱚ ᱟᱢ ᱫᱚᱢ ᱢᱮᱱᱟ, "ᱪᱮᱞᱮ ᱱᱚᱣᱟ ᱟᱞᱚᱢ ᱯᱟᱥᱱᱟᱣ ᱤᱧᱟ, ᱱᱚᱣᱟ ᱫᱚ ᱵᱟᱹᱲᱤᱡᱚᱜᱼᱟ", ᱛᱟᱦᱞᱮ ᱛᱚ ᱟᱢ ᱛᱚ ᱮᱲᱮ ᱨᱮᱜᱮ ᱢᱮᱱᱟᱢᱟ ᱱᱤᱛ ᱦᱚᱸ᱾ ᱵᱟᱝ᱾ ᱦᱮᱸ, ᱛᱟᱦᱞᱮ ᱱᱚᱣᱟ ᱥᱟᱵ ᱠᱟᱜ ᱢᱮ, ᱱᱚᱜᱼᱚᱭ ᱡᱮ ᱟᱢ ᱡᱟᱦᱟᱸ ᱱᱚᱜᱼᱚᱭ ᱡᱮᱢ ᱵᱷᱩᱞ, ᱱᱚᱣᱟ ᱫᱚ ᱢᱮ, ᱦᱮᱸ ᱵᱟᱵᱟ, ᱱᱚᱝᱠᱟ ᱤᱧ ᱫᱩᱧ ᱵᱷᱩᱞ ᱞᱮᱫᱟ, ᱥᱚᱢᱟᱭ ᱜᱩᱨᱩ ᱵᱟᱵᱟ ᱱᱚᱣᱟ ᱥᱟᱹᱨᱤ ᱫᱷᱚᱨᱚᱢ, ᱴᱤᱠᱟᱹᱨᱟᱢ ᱵᱟᱵᱟ ᱱᱚᱣᱟ ᱠᱚ ᱠᱟᱛᱷᱟ ᱤᱭᱟᱹ ᱠᱟᱛᱮ ᱢᱟ ᱫᱤᱥᱚᱢ ᱦᱚᱲ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱥᱟᱱᱛᱟᱲ ᱫᱚ ᱥᱟᱱᱛᱟᱲ ᱞᱮᱠᱟ ᱠᱟᱛᱮ, ᱥᱟᱱᱛᱟᱲ ᱫᱚ ᱥᱟᱱᱛᱟᱲ ᱞᱮᱠᱟ ᱠᱟᱛᱮ ᱢᱟᱹᱡᱷᱤ ᱟᱹᱨᱤᱢ ᱵᱟᱛᱟᱣᱟ, ᱥᱟᱱᱛᱟᱲ ᱞᱮᱠᱟ ᱠᱟᱛᱮ ᱡᱟᱦᱮᱨ ᱨᱮᱢ ᱵᱚᱸᱜᱟ ᱵᱩᱨᱩᱜᱼᱟ, ᱥᱟᱱᱛᱟᱲ ᱥᱟᱱᱛᱟᱲ ᱜᱮᱵᱚᱱ ᱵᱟᱯᱞᱟ ᱵᱤᱦᱟᱹᱜᱼᱟ, ᱥᱟᱱᱛᱟᱲᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱥᱟᱱᱛᱟᱲᱟᱜ ᱚᱞᱪᱤᱠᱤ ᱢᱮᱱᱟᱜ ᱛᱟᱵᱚᱱᱟ, ᱦᱮᱸ, ᱥᱟᱱᱛᱟᱲ ᱛᱮᱵᱚᱱ ᱨᱚᱲ ᱨᱚᱯᱚᱲ ᱠᱟᱱᱟ, ᱢᱟᱱᱮ ᱥᱟᱱᱟᱢ ᱞᱮᱠᱟᱱᱟᱜ ᱵᱟᱯᱞᱟ ᱵᱤᱦᱟᱹ, ᱞᱚᱯᱛᱟ ᱪᱷᱤᱴᱟᱹ, ᱜᱩᱡᱩᱜ ᱵᱩᱨᱩ, ᱨᱟᱡᱽ ᱥᱚᱵᱷᱟ, ᱵᱤᱪᱟᱹᱨ ᱟᱪᱟᱨ, ᱱᱚᱣᱟ ᱠᱚᱫᱚ ᱡᱚᱛᱚ ᱥᱟᱹᱨᱤ ᱠᱟᱱᱟ᱾ ᱟᱫᱚ ᱤᱧ ᱟᱢ ᱞᱮᱠᱟᱱ ᱦᱚᱲ ᱡᱩᱫᱤ ᱛᱟᱦᱮᱱᱟ, ᱦᱟᱱᱮ ᱡᱮᱢᱚᱱ ᱦᱟᱱᱮ ᱱᱤᱛᱭᱟᱱᱚᱱᱫᱚ ᱦᱟᱲᱟᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱠᱚ ᱯᱟᱨᱜᱟᱱᱟ ᱞᱮᱫᱮᱭᱟ ᱠᱚ᱾ ᱩᱱᱤ ᱥᱚᱢᱟᱡᱽ ᱨᱮᱱᱟᱜ, ᱧᱮᱞ ᱢᱮ, ᱥᱟᱱᱛᱟᱲ ᱟᱵᱚ ᱚᱞᱚᱜ ᱯᱟᱲᱦᱟᱜ ᱛᱮᱵᱚᱱ ᱞᱟᱹᱴᱩ ᱦᱩᱭ ᱫᱟᱲᱮᱭᱟᱜᱼᱟ, ᱴᱟᱠᱟ ᱯᱚᱭᱥᱟ ᱛᱮ, ᱢᱮᱱᱠᱷᱟᱱ ᱩᱱᱠᱩ ᱟᱹᱛᱩ ᱚᱲᱟᱜ ᱨᱮᱱ ᱵᱚᱠᱟ ᱥᱚᱠᱟ ᱦᱚᱲ ᱵᱚᱱ ᱢᱚᱱᱮ ᱠᱚᱣᱟ, ᱠᱤᱱᱛᱩ ᱩᱱᱠᱩ ᱴᱷᱮᱱ ᱜᱮ ᱟᱥᱚᱞ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟ ᱢᱮᱱᱟᱜᱼᱟ᱾ ᱟᱵᱚ ᱞᱮᱠᱟᱱ ᱦᱚᱲ ᱧᱮᱞ ᱢᱮ, ᱱᱚᱜᱼᱚᱭ ᱡᱮᱢᱚᱱ ᱟᱢ ᱦᱚᱸ ᱠᱟᱲᱟ ᱦᱚᱲ ᱞᱮᱠᱟ, ᱦᱮᱸ, ᱢᱮᱛᱟᱢ, ᱦᱮᱸ, ᱱᱚᱣᱟ ᱛᱮᱵᱚᱱ ᱚᱞᱟ, ᱟᱵᱚᱣᱟᱜ ᱱᱚᱣᱟ ᱛᱮᱵᱚᱱ ᱫᱚᱦᱚᱭᱟ᱾ ᱟᱵᱚ ᱞᱮᱠᱟᱱ ᱥᱤᱠᱠᱷᱤᱛᱚ, ᱵᱩᱫᱽᱫᱷᱤᱡᱤᱵᱤ, ᱪᱟᱹᱠᱨᱤᱡᱤᱵᱤ ᱦᱚᱲ ᱜᱮ ᱠᱤᱱᱛᱩ ᱥᱚᱢᱟᱡᱽ ᱵᱚᱱ ᱞᱮᱵᱮᱫ ᱦᱚᱴᱚ ᱠᱟᱜ ᱠᱟᱱᱟ᱾ ᱢᱮᱱᱠᱷᱟᱱ ᱩᱱᱠᱩ ᱵᱚᱠᱟ ᱥᱚᱠᱟ ᱦᱚᱲ ᱜᱮ ᱥᱟᱹᱨᱤ ᱫᱷᱚᱨᱚᱢ ᱟᱨ ᱥᱟᱱᱛᱟᱲ ᱥᱚᱢᱟᱡᱽ ᱫᱚᱠᱚ ᱫᱚᱦᱚᱭᱮᱫᱟ᱾ ᱛᱟᱦᱞᱮ ᱟᱢ ᱡᱩᱫᱤ ᱛᱮᱦᱮᱧ ᱥᱤᱠᱠᱷᱤᱛᱚ ᱦᱚᱲ ᱠᱟᱛᱮ ᱵᱷᱩᱞ ᱥᱤᱠᱟᱹᱨ ᱵᱟᱢ ᱵᱟᱲᱟᱭᱟ, ᱛᱟᱦᱞᱮ ᱟᱢ ᱥᱟᱹᱨᱤ ᱵᱟᱢ ᱵᱟᱲᱟᱭᱟ᱾ ᱤᱧ ᱡᱩᱫᱤ ᱛᱮᱦᱮᱧ, ᱤᱧ ᱦᱚᱸᱛᱚᱧ ᱪᱟᱹᱠᱨᱤᱭᱟ, ᱤᱧ ᱯᱨᱟᱭᱢᱟᱨᱤ ᱢᱟᱥᱴᱟᱨ ᱛᱮᱦᱮᱧ 12 ᱵᱚᱪᱷᱚᱨᱤᱧ ᱠᱚᱨᱥ ᱮᱫᱟ᱾ ᱵᱟᱲᱟᱭᱟᱹᱧ, ᱵᱟᱲᱟᱭᱟᱹᱧ᱾ ᱦᱮᱸ, ᱮᱵᱚᱝ ᱱᱚᱜᱼᱚᱭ ᱱᱤᱛᱚᱜ ᱧᱮᱞ ᱢᱮ, ᱛᱮᱦᱮᱧ ᱱᱤᱛᱚᱜ ᱤᱭᱩᱴᱤᱭᱩᱵ ᱤᱧ ᱞᱟᱭᱤᱵᱷ ᱠᱮᱫᱟ, ᱯᱨᱚᱛᱛᱮᱠᱴᱟ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮ ᱠᱟᱱᱟ᱾ ᱱᱚᱣᱟ ᱫᱷᱟᱹᱨᱛᱤ ᱥᱟᱱᱟᱢᱟᱜ ᱜᱮ ᱥᱟᱹᱨᱤ ᱪᱮᱛᱟᱱ ᱨᱮ ᱪᱟᱞᱟᱜ ᱠᱟᱱᱟ᱾ ᱦᱮᱸ, ᱥᱟᱹᱨᱤ ᱫᱚ ᱱᱟᱣᱩᱱ ᱠᱟᱱᱟ, ᱮᱰᱡᱮᱠᱴᱤᱵᱷ ᱠᱟᱱᱟ, ᱯᱨᱳᱱᱟᱣᱩᱱ ᱠᱟᱱᱟ, ᱡᱚᱛᱚ ᱞᱮᱠᱟᱱᱟᱜ ᱠᱟᱱᱟ᱾ ᱦᱮᱸ, ᱟᱨ ᱚᱱᱟ ᱥᱟᱹᱨᱤ ᱨᱮᱜᱮ ᱢᱮᱱᱟᱜᱼᱟ, ᱥᱟᱹᱨᱤ ᱨᱮᱫᱚ ᱦᱮᱪᱚᱝ ᱵᱟᱧᱪᱚᱝ ᱦᱚᱸ ᱵᱟᱹᱱᱩᱜᱼᱟ, ᱥᱟᱹᱨᱤ ᱨᱮᱫᱚ ᱮᱲᱮ ᱦᱚᱸ ᱵᱟᱹᱱᱩᱜᱼᱟ, ᱥᱟᱹᱨᱤ ᱨᱮᱫᱚ ᱥᱟᱹᱨᱤ ᱛᱮᱫ ᱜᱮ ᱢᱮᱱᱟᱜᱼᱟ᱾ ᱱᱚᱜᱼᱚᱭ ᱱᱤᱛᱚᱜ ᱜᱷᱟᱹᱲᱤᱡ, ᱱᱤᱱ ᱜᱷᱟᱹᱲᱤᱡ ᱞᱟᱝ ᱨᱚᱯᱚᱲ ᱠᱟᱱᱟ, ᱱᱚᱣᱟ ᱫᱚ ᱮᱲᱮ ᱮᱲᱮ ᱫᱚ ᱵᱟᱝ᱾ ᱦᱮᱸ, ᱥᱟᱹᱨᱤ ᱥᱟᱹᱨᱤ ᱞᱟᱝ ᱨᱚᱯᱚᱲ ᱠᱟᱱᱟ᱾ ᱚᱱᱟᱛᱮ, ᱢᱟᱱᱮ, all everything happened on basis of the truth but not false. ᱥᱟᱱᱟᱢ ᱜᱷᱚᱴᱚᱱᱟ ᱜᱮ ᱜᱷᱚᱴᱟᱣ ᱪᱟᱞᱟᱜ ᱠᱟᱱᱟ ᱱᱚᱣᱟ ᱥᱟᱹᱨᱤ ᱪᱮᱛᱟᱱ ᱨᱮ, ᱮᱲᱮ ᱨᱮᱫᱚ ᱵᱟᱝ᱾ ᱛᱟᱦᱞᱮ ᱱᱚᱣᱟ ᱫᱷᱟᱹᱨᱛᱤ ᱛᱮᱦᱮᱧ ᱡᱩᱫᱤ ᱟᱢ ᱮᱲᱮᱭᱟᱜ ᱫᱚ ᱮᱲᱮ ᱵᱟᱢ ᱞᱟᱹᱭ ᱟᱠᱚᱣᱟ ᱫᱷᱟᱹᱨᱛᱤ ᱨᱮᱱ ᱦᱚᱲ, ᱤᱧ ᱟᱢ ᱞᱮᱠᱟᱱ ᱥᱤᱠᱠᱷᱤᱛᱚ ᱵᱩᱫᱽᱫᱷᱤᱡᱤᱵᱤ, ᱦᱮᱸ, ᱩᱱᱠᱩ ᱰᱮᱞᱤᱵᱷᱟᱨᱤ ᱦᱚᱲ ᱡᱮᱢᱚᱱ ᱧᱮᱞ ᱢᱮ ᱦᱟᱸᱜ, ᱠᱚᱲᱟ ᱠᱩᱲᱤ ᱰᱟᱺᱜᱩᱣᱟᱹ ᱨᱮ ᱮᱠᱞᱟ ᱮᱠᱞᱟ ᱠᱚ ᱫᱩᱞᱟᱹᱲᱚᱜᱼᱟ, ᱟᱭᱳ ᱵᱟᱵᱟ ᱴᱷᱮᱱ ᱦᱚᱸ ᱵᱟᱝ ᱵᱟᱲᱟᱭ ᱠᱟᱛᱮ ᱟᱨ ᱢᱟᱹᱡᱷᱤ ᱯᱟᱨᱜᱟᱱᱟ ᱨᱮ ᱡᱚᱠᱷᱚᱱ ᱦᱟᱸᱜ ᱯᱷᱩᱞᱟᱹᱜ ᱟᱠᱚ, ᱮᱲᱮ ᱠᱩᱲᱤ ᱜᱤᱫᱽᱨᱟᱹ ᱯᱷᱩᱞᱟᱹᱜ ᱟᱭ ᱥᱮ ᱞᱟᱡ, ᱩᱱ ᱫᱚ ᱮᱲᱮ ᱥᱟᱹᱨᱤ ᱚᱰᱚᱠ ᱮᱲᱚᱜᱼᱟ, ᱩᱱ ᱫᱚ ᱠᱚ ᱢᱮᱛᱟᱭᱟ, "ᱪᱤᱠᱟᱹᱭᱮᱱᱟᱢ ᱱᱟ?" ᱵᱩᱡᱽ ᱫᱟᱢ? ᱟᱫᱚ ᱚᱱᱮ ᱚᱱᱠᱟᱱ ᱰᱮᱞᱤᱵᱷᱟᱨᱤ ᱠᱮᱥ ᱞᱮᱠᱟ ᱫᱚ ᱵᱟᱹᱵᱩ ᱵᱚᱭᱦᱟ, ᱡᱩᱫᱤ ᱟᱢ ᱥᱟᱹᱨᱤᱭᱟᱜ ᱮᱢ ᱮᱲᱮᱭᱟ, ᱛᱚ ᱢᱤᱫ ᱫᱤᱱ ᱫᱚ ᱚᱱᱟ ᱫᱚ ᱯᱟᱥᱟᱲ ᱠᱟᱛᱮ ᱜᱮ ᱚᱰᱚᱠᱚᱜᱼᱟ᱾ ᱩᱱ ᱫᱚᱠᱚ ᱢᱮᱱᱟ, "ᱛᱟᱦᱞᱮ ᱚᱠᱟᱨᱮᱢ ᱡᱚᱢ ᱠᱮᱜᱼᱟ ᱢᱟᱹᱭ?" ᱚᱱᱠᱟᱭᱟᱠᱚ ᱠᱚ ᱥᱮ᱾ ᱧᱮᱞ ᱠᱟᱫᱟᱢ ᱥᱮ ᱚᱱᱠᱟᱱᱟᱜ ᱵᱤᱪᱟᱹᱨ? ᱦᱮᱸ? ᱟᱫᱚ ᱤᱧ ᱟᱢ ᱞᱮᱠᱟᱱ ᱱᱚᱣᱟ ᱡᱩᱫᱤ ᱛᱮᱦᱮᱧ ᱥᱟᱹᱨᱤᱭᱟᱜ ᱜᱷᱚᱴᱚᱱᱟ, ᱥᱟᱹᱨᱤ ᱱᱚᱜᱼᱚᱭ ᱡᱮ ᱟᱢ ᱥᱟᱨᱱᱟ ᱨᱮᱱᱟᱜ ᱡᱤᱱᱤᱥ, ᱡᱮᱢᱚᱱ ᱧᱮᱞ ᱢᱮ ᱦᱟᱸᱜ ᱤᱭᱩᱴᱤᱭᱩᱵ ᱠᱚᱨᱮ ᱛᱮᱦᱮᱧ ᱡᱟᱦᱟᱸ ᱠᱚ ᱪᱟᱞᱟᱜ ᱠᱟᱱᱟ, ᱤᱧ ᱥᱟᱹᱨᱤ ᱪᱷᱟᱲᱟ ᱮᱲᱮ ᱵᱟᱲᱟᱭ ᱜᱮ ᱵᱟᱹᱧ ᱵᱟᱲᱟᱭᱟ᱾ ᱱᱚᱜᱼᱚᱭ ᱥᱤᱠᱠᱷᱟ, ᱤᱧ ᱡᱮᱢᱚᱱ ᱧᱮᱞᱟᱢ, ᱟᱵᱚ ᱪᱷᱟᱛᱨᱚ ᱡᱤᱵᱚᱱ ᱨᱮ ᱫᱚᱢᱮ ᱱᱳᱴ ᱠᱚ ᱧᱮᱞᱮᱫ ᱛᱟᱦᱮᱱᱟ ᱜᱤᱫᱽᱨᱟᱹ᱾ ᱤᱧ ᱫᱚ ᱱᱳᱴ ᱢᱟᱱᱮ ᱴᱟᱠᱟ ᱪᱷᱟᱲᱟ ᱪᱮᱫ ᱦᱚᱸ ᱵᱟᱹᱧ ᱵᱩᱡᱮᱫ ᱛᱟᱦᱮᱱᱟ᱾ ᱱᱳᱴ ᱢᱟᱱᱮ ᱚᱱᱟ ᱴᱩᱠᱞᱤ ᱫᱚ ᱵᱟᱹᱧ ᱵᱩᱡᱮᱫ ᱛᱟᱦᱮᱱᱟ᱾ ᱵᱩᱡᱽ ᱫᱟᱢ? ᱦᱮᱸ, ᱚᱱᱟ ᱱᱳᱴ ᱢᱟᱱᱮ ᱚᱱᱮ, ᱢᱚᱱᱮ ᱠᱟᱜ ᱟᱢ, ᱟᱢᱟᱜ ᱵᱚᱦᱚᱜ ᱨᱮ ᱠᱷᱟᱹᱲ ᱠᱟᱛᱮ 20 ᱱᱟᱢᱵᱟᱨᱮᱢ ᱨᱟᱠᱟᱵ ᱟᱠᱟᱫᱟ᱾ ᱟᱨ 30 ᱱᱟᱢᱵᱟᱨ ᱪᱷᱟᱲᱟ ᱟᱢ ᱵᱟᱢ ᱯᱟᱥᱟ᱾ ᱛᱟᱦᱞᱮ ᱚᱱᱟ ᱱᱳᱴ ᱡᱩᱫᱤ, ᱚᱱᱟ ᱴᱩᱠᱞᱤ ᱡᱩᱫᱤᱢ ᱤᱫᱤ ᱠᱟᱜᱼᱟ ᱟᱨ 10 ᱱᱟᱢᱵᱟᱨ ᱡᱟᱦᱟᱸ ᱥᱮᱫ ᱠᱷᱚᱱ ᱡᱟᱦᱟᱸᱭᱟᱜ ᱠᱚ ᱢᱟᱨᱟᱢᱟᱨᱤ ᱠᱟᱛᱮ ᱡᱩᱫᱤᱢ ᱯᱟᱥ ᱠᱮᱫ ᱠᱷᱟᱡ, ᱮᱢ ᱯᱟᱥ ᱠᱮᱫᱟ, ᱟᱫᱚᱢ ᱫᱟᱞᱟᱞ ᱵᱟᱲᱟᱭᱟ, "ᱦᱮᱸ, ᱤᱧ ᱮᱲᱮ ᱯᱟᱥ ᱠᱚᱲᱟ ᱠᱟᱲᱟ ᱠᱟᱱᱟ, ᱯᱟᱥ ᱞᱮᱠᱟᱱ ᱠᱚᱲᱟ ᱠᱩᱲᱤ ᱠᱟᱹᱱᱟᱹᱧ᱾" ᱜᱚᱨ ᱜᱷᱟᱹᱲ ᱠᱟᱱᱟᱢ, ᱟᱢᱟᱜ ᱪᱚᱨᱤᱛᱨᱚ ᱫᱚ ᱵᱟᱝ ᱯᱟᱥ ᱠᱟᱜ ᱛᱟᱢᱟᱭ᱾ ᱵᱩᱡᱽ ᱫᱟᱢ? ᱟᱫᱚ ᱤᱧ ᱫᱚ ᱚᱱᱟ ᱦᱚᱛᱮᱡ ᱛᱮ ᱱᱚᱜᱼᱚᱭ ᱱᱤᱛᱚᱜ ᱧᱮᱞ ᱢᱮ, ᱧᱮᱞᱟᱢ ᱤᱧᱟᱹᱜ 19 ᱱᱟᱢᱵᱟᱨ ᱡᱩᱠᱛᱤ ᱨᱮ 100ᱴᱤ ᱞᱚᱡᱤᱠ ᱤᱧ ᱚᱞ ᱞᱮᱫᱟ᱾ ᱟᱞᱮ ᱥᱚᱢᱟᱡᱽ ᱠᱤᱥᱠᱩ ᱜᱨᱩᱯ ᱟᱛᱮ ᱯᱳᱭᱞᱳ ᱞᱮ ᱧᱟᱯᱟᱢ ᱞᱮᱱᱟ 2010 ᱠᱳᱞᱠᱟᱛᱟ ᱠᱚᱞᱮᱡᱽ ᱥᱠᱚᱭᱟᱨ ᱛᱷᱤᱭᱳᱥᱚᱯᱷᱤᱠᱮᱞ ᱦᱚᱞ ᱨᱮ᱾ ᱦᱮᱸ, ᱥᱟᱹᱨᱤ ᱫᱷᱚᱨᱚᱢ ᱥᱟᱹᱨᱤ ᱠᱟᱛᱷᱟ ᱨᱮᱱᱟᱜ ᱡᱟᱦᱟᱸ ᱡᱩᱠᱛᱤ, ᱢᱟᱱᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱧᱩᱛᱩᱢ ᱯᱨᱚᱛᱷᱚᱢ ᱤᱧ ᱚᱱᱟ ᱵᱳᱭ ᱞᱮᱠᱟ ᱠᱟᱛᱮ, ᱤᱧ ᱫᱚ ᱚᱱᱟ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 1, ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 2, ᱱᱚᱝᱠᱟ ᱠᱟᱛᱮ ᱤᱧ ᱡᱩᱠᱛᱤᱧ ᱯᱨᱚᱛᱤᱥᱴᱷᱟ ᱤᱫᱤ ᱠᱟᱜᱼᱟ᱾ ᱦᱮᱸ, ᱟᱫᱚ ᱥᱚᱢᱟᱡᱽ ᱠᱤᱥᱠᱩ ᱜᱨᱩᱯ ᱚᱱᱛᱮ ᱵᱤᱱᱛᱤ ᱵᱟᱠᱷᱮᱲ ᱤᱭᱟᱹ ᱤᱫᱤ ᱠᱮᱫ ᱠᱷᱟᱱ ᱤᱧ ᱫᱚ ᱚᱱᱟ ᱫᱚᱧ ᱵᱟᱫ ᱟᱫᱟ᱾ ᱵᱩᱡᱽ ᱫᱟᱢ? ᱡᱮ ᱛᱟᱦᱞᱮ ᱡᱚᱛᱚ ᱦᱚᱲ ᱜᱮ ᱡᱩᱫᱤ ᱢᱤᱫᱴᱤᱡ ᱜᱮᱢ ᱜᱷᱮᱲᱮᱨ ᱜᱷᱮᱲᱮᱨᱟ, ᱛᱟᱦᱞᱮ ᱢᱚᱱᱮ ᱠᱟᱜ ᱢᱮ ᱟᱢ ᱦᱚᱸ BLR ᱮᱢ ᱪᱟᱹᱠᱨᱤ ᱠᱟᱱᱟ, ᱤᱧ ᱯᱨᱟᱭᱢᱟᱨᱤᱧ ᱪᱟᱹᱠᱨᱤ ᱠᱟᱱᱟ, ᱛᱚ ᱟᱢᱟᱜ ᱥᱤᱴ ᱨᱮᱜᱮ ᱤᱧᱤᱧ ᱫᱩᱲᱩᱵ ᱫᱟ ᱥᱮ ᱟᱢ ᱤᱧᱟᱹᱜ ᱥᱤᱴ ᱨᱮᱢ ᱫᱩᱲᱩᱵ ᱫᱟ? ᱵᱟᱝ, ᱵᱟᱝ, ᱵᱟᱝ᱾ ᱛᱟᱦᱞᱮ ᱟᱢ ᱚᱱᱟ ᱡᱤᱱᱤᱥ ᱜᱮ ᱡᱩᱫᱤ ᱩᱱᱤ ᱚᱱᱟ ᱵᱟᱢ ᱟᱲᱟᱜ ᱟᱭᱟ, ᱟᱨ ᱟᱢ ᱦᱚᱸ ᱚᱱᱟ ᱜᱮᱢ ᱵᱷᱮᱲᱮᱨ ᱵᱷᱮᱲᱮᱨᱟ ᱡᱮ ᱚᱱᱟ ᱡᱚᱛᱚ ᱦᱚᱲ ᱜᱮ ᱟᱢ ᱦᱚᱸᱠᱚ ᱩᱫᱩᱜᱟ ᱡᱮ ᱤᱧ ᱫᱚᱧ ᱠᱤᱥᱮ ᱠᱚᱢ ᱠᱟᱱᱟ, ᱛᱟᱦᱞᱮ ᱛᱚ ᱟᱢ ᱫᱚ ᱥᱟᱹᱨᱤᱭᱟᱜ ᱮᱢ ᱮᱲᱮᱭᱮᱫᱟ᱾ ᱵᱩᱡᱽ ᱫᱟᱢ? ᱦᱮᱸ, ᱟᱫᱚ ᱚᱱᱟ ᱠᱷᱟᱹᱛᱤᱨ ᱛᱮ ᱤᱧ ᱟᱢ ᱞᱮᱠᱟᱱ ᱥᱤᱠᱠᱷᱤᱛᱚ ᱵᱩᱫᱽᱫᱷᱤᱡᱤᱵᱤ, ᱪᱟᱹᱠᱨᱤᱡᱤᱵᱤ, ᱡᱮ ᱴᱟᱠᱟ ᱵᱟᱞᱟ ᱦᱚᱲ ᱜᱮ ᱟᱵᱚ ᱥᱟᱹᱨᱤ ᱵᱚᱱ ᱮᱲᱮᱭᱮᱫᱟ ᱵᱚᱭᱦᱟ᱾ ᱡᱩᱫᱤ ᱛᱮᱦᱮᱧ ᱤᱧᱟᱹᱜ ᱟᱢᱟᱜ ᱨᱮᱱᱟᱜ ᱵᱷᱩᱞ ᱡᱩᱫᱤ ᱟᱢ ᱥᱤᱠᱟᱹᱨ ᱠᱟᱛᱮ ᱫᱤᱥᱚᱢ ᱦᱚᱲ ᱵᱟᱢ ᱵᱟᱲᱟᱭ ᱦᱚᱪᱚ ᱫᱟᱲᱮ ᱠᱚᱣᱟ, ᱟᱨ ᱱᱚᱣᱟ ᱛᱮᱫᱚ ᱵᱟᱢ ᱜᱩᱡᱩᱜᱼᱟ, ᱟᱢ ᱥᱚᱱᱢᱟᱱᱮᱢ ᱧᱟᱢᱟ, ᱟᱢ ᱫᱤᱥᱚᱢ ᱦᱚᱲ ᱠᱚ ᱵᱟᱲᱟᱭ ᱢᱮ, ᱦᱮᱸ ᱭᱟ, ᱛᱟᱦᱞᱮ ᱟᱢ ᱛᱮᱦᱮᱧ ᱤᱧᱮᱢ ᱞᱟᱹᱭ ᱟᱹᱫᱤᱧᱟ ᱥᱟᱹᱨᱤ, ᱟᱢ ᱞᱟᱹᱭ ᱟᱹᱫᱤᱧᱟ, ᱚᱱᱟ ᱫᱚ ᱮᱲᱮᱭᱟᱜ ᱫᱚ ᱵᱟᱝ᱾ ᱡᱮ ᱟᱢ ᱚᱱᱟᱛᱤᱧ ᱢᱮᱛᱟᱢ ᱠᱟᱱᱟ ᱡᱮ, ᱦᱮᱸ, ᱨᱮᱠᱚᱨᱰ ᱢᱟᱱᱮ ᱪᱮᱫ ᱞᱮᱠᱟ? ᱱᱚᱜᱼᱚᱭ ᱤᱧ ᱡᱟᱦᱟᱸ ᱛᱤᱱᱟᱹᱜ ᱜᱮ ᱧᱮᱞ ᱢᱮ, ᱛᱮᱦᱮᱧ ᱤᱧ ᱥᱟᱨᱱᱟ ᱢᱤᱫ ᱥᱚᱢᱚᱭ ᱱᱚᱝᱠᱟ ᱠᱚ ᱟᱠᱨᱚᱢᱚᱱ ᱟᱠᱟᱫᱤᱧᱟ, ᱛᱮᱦᱮᱧ ᱛᱚ ᱟᱯᱮ ᱛᱮᱦᱮᱧ ᱤᱧ 40 ᱵᱚᱪᱷᱚᱨ ᱢᱚᱱᱮ ᱠᱟᱜ ᱢᱮ ᱯᱨᱚᱪᱟᱨ ᱜᱮ ᱤᱧᱤᱧ ᱤᱭᱟᱹᱭᱮᱫᱟ, ᱡᱟᱦᱟᱸ ᱚᱠᱛᱚ ᱟᱵᱚᱨᱮᱱ ᱥᱟᱹᱨᱤ ᱨᱮᱱ ᱦᱚᱲ ᱦᱚᱸ ᱥᱟᱹᱨᱤ ᱵᱟᱠᱚ ᱵᱟᱲᱟᱭ ᱠᱟᱱ ᱛᱟᱦᱮᱱᱟ᱾ ᱦᱮᱸ᱾ ᱟᱨ ᱡᱟᱨ ᱡᱚᱱᱱᱮ ᱛᱮ ᱟᱵᱚ ᱛᱮᱦᱮᱧ ᱥᱟᱹᱨᱤ ᱫᱷᱚᱨᱚᱢ ᱨᱮᱱᱟᱜ, ᱱᱚᱜᱼᱚᱭ ᱡᱮᱢᱚᱱ ᱥᱟᱹᱨᱤ ᱫᱷᱚᱨᱚᱢ ᱠᱳᱰ ᱠᱚᱢᱤᱴᱤ ᱛᱤᱥ ᱵᱮᱱᱟᱣ ᱠᱟᱱᱟ? 2021 ᱥᱟᱞ ᱨᱮᱱᱟᱜ 5 ᱡᱟᱱᱩᱣᱟᱨᱤ ᱨᱮ᱾ ᱛᱟᱨ ᱟᱜᱮ ᱛᱚ ᱵᱟᱝ ᱡᱚᱱᱢᱚ ᱟᱠᱟᱱᱟ᱾ ᱦᱮᱸ? ᱛᱟᱦᱞᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱪᱮᱫᱟᱜ ᱡᱚᱱᱢᱚᱭᱮᱱᱟ? ᱛᱮᱦᱮᱧ 23ᱴᱤ ᱥᱚᱝᱜᱚᱴᱷᱚᱱ ᱟᱛᱮᱫ ᱯᱳᱭᱞᱳ ᱫᱚ 17ᱴᱤ ᱥᱚᱝᱜᱚᱴᱷᱚᱱ, ᱮᱠᱢᱟᱛᱨᱚ ᱤᱧᱟᱹᱜ ᱥᱚᱝᱜᱚᱴᱷᱚᱱ ᱜᱮ ᱵᱟᱠᱚ ᱮᱰ ᱠᱟᱫᱟ, ᱠᱟᱨᱚᱱ ᱤᱧᱟᱹᱜ ᱫᱷᱚᱨᱚᱢ ᱫᱚᱠᱚ ᱞᱟᱹᱭᱟ ᱥᱟᱹᱨᱤ ᱫᱷᱚᱨᱚᱢ ᱴᱤᱠᱟᱹᱨᱟᱢ ᱵᱟᱵᱟ ᱫᱚ ᱥᱟᱹᱨᱤ ᱫᱷᱚᱨᱚᱢ ᱠᱩᱵᱨᱟᱹ ᱟᱹᱜᱩ ᱨᱮᱱᱟᱜ ᱵᱮᱵᱽᱥᱟ ᱥᱟᱹᱨᱤ ᱫᱷᱚᱨᱚᱢ ᱠᱟᱱᱟ᱾ ᱟᱫᱚ ᱤᱧ ᱦᱚᱸ ᱚᱱᱠᱟ ᱠᱚ ᱨᱟᱹᱜᱤ ᱦᱚᱪᱚ ᱞᱮᱠᱷᱟᱱ ᱩᱱ ᱫᱚ ᱢᱮᱱᱟ ᱟᱯᱮᱭᱟᱜ ᱫᱚ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ ᱠᱟᱱᱟ, ᱠᱟᱨᱚᱱ ᱦᱚᱲ ᱴᱷᱮᱱ ᱨᱚᱥᱤᱫ ᱟᱛᱮᱫ ᱪᱟᱸᱫᱟ ᱵᱟᱯᱮ ᱪᱟᱸᱫᱟ ᱞᱮᱠᱷᱟᱱ ᱥᱟᱹᱨᱤ ᱫᱷᱚᱨᱚᱢ ᱵᱟᱯᱮ ᱥᱟᱹᱨᱤ ᱫᱷᱚᱨᱚᱢ ᱫᱟᱲᱮᱭᱟᱜᱼᱟ᱾ ᱟᱨ ᱤᱧ ᱫᱚ ᱦᱟᱥᱚ ᱦᱚᱪᱚ ᱞᱮᱠᱟ ᱠᱟᱛᱷᱟᱢ ᱨᱚᱲᱟ, ᱟᱨ ᱟᱢ ᱡᱚᱠᱷᱚᱱ ᱤᱧ ᱦᱟᱥᱚ ᱦᱚᱪᱚ ᱞᱮᱠᱟᱧ ᱠᱟᱛᱷᱟᱧ ᱨᱚᱲ ᱢᱮᱭᱟ, ᱩᱱ ᱫᱚ ᱮᱲᱮ ᱵᱟᱵᱟᱛ ᱢᱮᱭᱟ ᱟᱢ ᱫᱚ᱾ ᱩᱱ ᱫᱚ ᱢᱮᱱᱟ ᱴᱤᱠᱟᱹᱨᱟᱢ ᱵᱟᱵᱩᱣᱟᱜ ᱠᱟᱛᱷᱟ ᱫᱚ ᱵᱟᱝ ᱵᱮᱥᱟ᱾ ᱵᱩᱡᱽ ᱫᱟᱢ? ᱛᱟᱦᱞᱮ ᱥᱟᱹᱨᱤ ᱵᱮᱵᱽᱥᱟ ᱠᱟᱛᱮ ᱦᱳᱠ ᱟᱨ ᱪᱟᱸᱫᱟ ᱠᱟᱛᱮ ᱦᱳᱠ, ᱥᱟᱱᱛᱟᱲᱟᱜ ᱥᱟᱹᱨᱤ ᱫᱷᱚᱨᱚᱢ ᱫᱚᱧ ᱯᱟᱥᱱᱟᱣ ᱮᱫᱟ᱾ ᱟᱨ ᱟᱢ ᱜᱷᱚᱨ ᱜᱷᱚᱨ ᱪᱮᱫ ᱮᱢ ᱪᱤᱠᱟᱹᱭᱮᱫᱟ ᱩᱱᱫᱤᱱ? ᱦᱮᱸ, ᱟᱫᱚ ᱚᱱᱟ ᱫᱚ, ᱦᱮᱸ, ᱟᱫᱚ ᱡᱟᱠ ᱜᱚᱢᱠᱮ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱡᱚ ᱱᱚᱝᱠᱟ ᱟᱢ ᱚᱱᱟ ᱫᱷᱟᱨᱮ, ᱟᱫᱚ ᱥᱚᱢᱟᱭ ᱠᱤᱥᱠᱩ ᱜᱩᱨᱩ ᱵᱟ ᱛᱟᱠᱚ ᱫᱚ ᱵᱚᱧᱪᱤ ᱜᱨᱟᱢ, ᱟᱯᱮ ᱫᱚ ᱪᱮᱫ ᱟᱹᱛᱩᱢ ᱞᱟᱹᱭ ᱠᱮᱫᱟ? ᱤᱧᱟᱹᱜ ᱫᱚ ᱚᱱᱮ ᱜᱩᱨᱩ ᱯᱚᱱᱛᱮ ᱚᱲᱟᱜ ᱛᱤᱧ, ᱢᱟᱱᱮ ᱠᱟᱪᱷᱟ ᱠᱟᱪᱷᱤ ᱜᱮ ᱟᱨᱠᱤ᱾ ᱚ, ᱤᱧ ᱪᱟᱞᱟᱣ ᱞᱮᱱᱟᱹᱧ ᱛᱚ ᱱᱮᱣᱛᱟ, ᱱᱚᱰᱮ ᱟᱜᱽᱨᱟ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱤᱧ ᱠᱚᱨᱟᱣ ᱯᱟᱨᱚᱢ ᱠᱮᱫᱟ᱾ ᱵᱩᱡᱽ? ᱟᱪᱪᱷᱟ᱾ ᱦᱮᱸ, ᱟᱨ ᱱᱤᱛ ᱦᱚᱸ ᱟᱨᱚᱧ ᱞᱟᱹᱭᱟᱢ ᱠᱟᱱᱟ, ᱱᱤᱛ ᱦᱚᱸ ᱜᱚᱲᱟ ᱢᱮᱱᱟᱜ ᱛᱟᱠᱚᱣᱟ ᱟᱵᱚᱨᱮᱱ ᱥᱟᱹᱨᱤ ᱫᱷᱚᱨᱚᱢ ᱥᱟᱱᱛᱟᱲ ᱠᱚᱣᱟᱜ, ᱩᱱᱠᱩ ᱢᱟᱹᱡᱷᱤ ᱠᱚᱣᱟᱜ᱾ ᱟᱹᱛᱩ ᱟᱹᱛᱩᱢ ᱪᱟᱞᱟᱣ ᱞᱮᱱᱠᱷᱟᱱ, ᱚᱱᱟ ᱟᱹᱛᱩ ᱨᱮᱱᱟᱜ ᱥᱟᱹᱨᱤ ᱫᱷᱚᱨᱚᱢ ᱪᱷᱟᱲᱟ ᱩᱱᱤ ᱫᱚ ᱟᱫᱚ ᱟᱢᱟᱜ ᱥᱟᱹᱨᱤ ᱫᱷᱚᱨᱚᱢ ᱨᱮᱱᱟᱜ ᱡᱩᱠᱛᱤ ᱫᱚ ᱵᱟᱭ ᱦᱟᱛᱟᱣᱟ᱾ ᱵᱩᱡᱽ ᱫᱟᱢ? ᱚᱱᱠᱟ ᱫᱚ ᱦᱮᱸ, ᱚᱱᱠᱟᱱ ᱜᱚᱲᱟᱢᱤ ᱥᱟᱹᱨᱤ ᱫᱷᱚᱨᱚᱢ ᱢᱮᱱᱟᱜ ᱠᱚᱣᱟ ᱱᱤᱛ ᱦᱚᱸ᱾ ᱤᱧ ᱢᱤᱫ ᱫᱷᱟᱣ ᱢᱤᱫᱴᱤᱡ ᱢᱟᱹᱡᱷᱤ ᱥᱚᱸᱜᱮ ᱪᱟᱞᱟᱣ ᱞᱮᱱᱟᱹᱧ, ᱢᱤᱫᱴᱤᱡ ᱢᱟᱹᱡᱷᱤ ᱴᱷᱮᱱ᱾ ᱦᱮᱸ, ᱦᱮᱸ᱾ ᱢᱟᱱᱮ ᱵᱤᱱ ᱟᱹᱵᱤᱱ ᱛᱮ ᱢᱟᱱᱮ ᱛᱚᱨᱠᱚ ᱛᱚᱨᱠᱚ ᱦᱩᱭ ᱞᱮᱱᱟ ᱤᱧ ᱥᱚᱸᱜᱮ᱾ ᱦᱮᱸ᱾ ᱵᱟᱝ, ᱵᱤᱱ ᱢᱟᱱᱮ ᱟᱯᱱᱤ ᱠᱟᱱᱟ, ᱚᱱᱠᱟ ᱢᱟᱱᱮ ᱞᱟᱹᱭ᱾ ᱵᱟᱝ, ᱵᱤᱱ ᱫᱚ ᱟᱯᱱᱤ ᱫᱚ ᱵᱟᱝ ᱦᱩᱭ ᱫᱟᱲᱮᱭᱟᱜᱼᱟ, ᱤᱧ ᱡᱮᱴᱩᱠᱩᱧ ᱵᱟᱲᱟᱭ ᱟᱠᱟᱫᱟᱹᱧ᱾ ᱛᱚᱵᱮ ᱡᱟᱠ, ᱤᱧ ᱯᱟᱦᱴᱟ ᱥᱮᱱ ᱠᱷᱚᱱ, ᱟᱞᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱱᱤᱭᱟᱹᱜᱤᱧ ᱟᱹᱰᱤ ᱟᱹᱰᱤᱧ ᱥᱟᱨᱦᱟᱣᱤᱧ ᱮᱢᱟᱢᱟ, ᱡᱮᱦᱮᱛᱩ ᱱᱚᱜᱼᱚᱭ ᱡᱮ ᱟᱢ ᱥᱟᱨᱱᱟ ᱟᱹᱫᱤᱵᱟᱹᱥᱤ ᱥᱮ 720 ᱜᱳᱥᱴᱤ, 80 ᱜᱳᱥᱴᱤ ᱟᱹᱫᱤᱵᱟᱹᱥᱤ ᱠᱚᱣᱟᱜ ᱫᱷᱚᱨᱚᱢ, ᱥᱟᱨᱱᱟ ᱫᱷᱚᱨᱚᱢ ᱨᱮ ᱱᱚᱜᱼᱚᱭ ᱡᱮᱢ ᱮᱠᱫᱚᱢ ᱵᱚᱠᱟ ᱦᱚᱲ ᱞᱮᱠᱟᱢ ᱵᱚᱞᱚ ᱞᱮᱱᱟ, ᱚᱱᱟ ᱵᱷᱩᱞ ᱵᱩᱡᱽ ᱠᱟᱛᱮ ᱡᱮ ᱟᱢ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱢ ᱦᱮᱡ ᱨᱩᱣᱟᱹᱲ ᱟᱠᱟᱱᱟ, ᱱᱚᱣᱟ ᱞᱮᱠᱟ ᱠᱟᱛᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱟᱨ ᱜᱚᱵᱮᱥᱚᱠ ᱯᱟᱦᱴᱟ ᱥᱮᱱ ᱠᱷᱚᱱ ᱟᱢ ᱥᱟᱭ ᱥᱟᱭ ᱥᱟᱨᱦᱟᱣ ᱤᱧ ᱮᱢᱟᱫ ᱢᱮᱭᱟ᱾ ᱟᱨ ᱱᱚᱝᱠᱟ ᱜᱮ ᱟᱢᱟᱜ ᱮᱞᱟᱠᱟ ᱠᱚᱨᱮᱱ ᱞᱟᱹᱭ ᱟᱠᱚ ᱢᱮ, ᱱᱚᱣᱟ ᱵᱳᱭ ᱯᱟᱲᱦᱟᱣ ᱢᱮ᱾ ᱦᱮᱸ, ᱱᱚᱜᱼᱚᱭ ᱤᱭᱩᱴᱩᱵᱽ ᱠᱚᱨᱮ ᱧᱮᱞ ᱢᱮ᱾ ᱤᱧ ᱫᱚ ᱱᱚᱜᱼᱚ ᱠᱚᱢ ᱧᱮᱞ ᱤᱫᱤᱭᱮᱫ ᱠᱷᱟᱹᱛᱤᱨ ᱛᱮ ᱱᱚᱜᱼᱚᱭ ᱡᱮ ᱟᱢ ᱡᱮᱢ ᱥᱩᱫᱷᱨᱟᱹᱣ ᱮᱱᱟ, ᱛᱟᱦᱞᱮ ᱱᱚᱣᱟ ᱨᱮ ᱨᱟᱱ ᱞᱮᱠᱟᱭ ᱠᱟᱹᱢᱤ ᱟᱠᱟᱫᱼᱟ ᱥᱟᱹᱨᱤ ᱫᱷᱚᱨᱚᱢ ᱨᱟᱱ᱾ ᱦᱮᱸ? ᱛᱮᱦᱮᱧ ᱡᱩᱫᱤ ᱨᱟᱱ ᱞᱮᱠᱟ ᱵᱟᱭ ᱠᱟᱹᱢᱤ ᱠᱮᱭᱟ, ᱛᱟᱦᱚᱞᱮ ᱛᱚ ᱟᱢ ᱛᱚ ᱮᱲᱮ ᱫᱷᱚᱨᱚᱢ ᱨᱮᱜᱮᱢ ᱛᱟᱦᱮᱸ ᱠᱚᱜ ᱠᱮᱭᱟ᱾ ᱮᱠᱫᱚᱢ, ᱮᱠᱫᱚᱢ᱾ ᱟᱢ ᱤᱧ ᱞᱮᱠᱟᱱ ᱡᱩᱫᱤ ᱵᱩᱫᱽᱫᱷᱤᱡᱤᱵᱤ, ᱪᱟᱹᱠᱨᱤᱡᱤᱵᱤ, ᱴᱟᱠᱟ ᱵᱟᱞᱟ ᱦᱚᱲ ᱡᱩᱫᱤ ᱚᱱᱮ ᱚᱱᱠᱟᱱ ᱵᱚᱠᱟ ᱦᱚᱲ ᱞᱮᱠᱟᱱ ᱡᱟᱦᱟᱸ ᱫᱷᱚᱨᱚᱢ ᱜᱮ, "ᱮᱭ, ᱱᱚᱣᱟ ᱯᱟᱞᱚᱱ ᱦᱩᱭᱩᱜ ᱛᱟᱢᱟ", ᱢᱮᱛᱟᱜᱼᱟ, ᱡᱟᱦᱟᱸᱭ ᱠᱚ ᱢᱮᱛᱟᱜᱼᱟ, "ᱮᱭ, ᱱᱚᱣᱟ ᱫᱚ ᱜᱟᱰᱟ ᱨᱮ ᱫᱚᱱ ᱢᱮ", ᱫᱮ ᱫᱷᱚᱨᱚᱢ ᱫᱚᱱ ᱠᱮᱫ ᱜᱮᱢ ᱠᱷᱟᱸᱡᱟᱝ ᱮᱱ ᱜᱮ᱾ ᱢᱟᱱᱮ ᱜᱚᱝᱠᱮ, ᱡᱮᱴᱟ ᱦᱚᱭᱛᱳ ᱱᱚᱣᱟ ᱠᱟᱛᱷᱟ ᱥᱚᱸᱜᱮ ᱦᱚᱭᱛᱳ ᱟᱹᱰᱤ ᱦᱚᱲᱟᱜ ᱠᱟᱛᱷᱟ ᱵᱟᱢ ᱢᱤᱫᱚᱜᱼᱟ, ᱢᱚᱛ ᱵᱟᱢ ᱢᱤᱫᱚᱜᱼᱟ᱾ ᱦᱮᱸ, ᱟᱫᱚ ᱚᱱᱟ ᱛᱮᱜᱮ ᱛᱚ ᱪᱮᱞᱟᱜ ᱦᱩᱭᱩᱜᱼᱟ᱾ ᱟᱢ ᱡᱮᱢᱚᱱ ᱛᱮᱦᱮᱧ BLR ᱨᱮᱢ ᱪᱟᱹᱠᱨᱤᱢ ᱧᱟᱢ ᱠᱟᱫᱟ, ᱚᱸᱰᱮᱢ ᱪᱮᱞᱟ ᱟᱠᱟᱱᱟ, ᱛᱚᱵᱮ ᱛᱚ ᱱᱤᱛᱚᱜ ᱥᱚᱨᱠᱟᱨ ᱵᱮᱛᱚᱱᱮ ᱮᱢᱟᱢ ᱠᱟᱱᱟ, ᱮᱢᱱᱤ ᱛᱮ ᱛᱚ ᱟᱨ ᱵᱟᱭ ᱮᱢᱟᱢ ᱠᱟᱱᱟ᱾ ᱟᱨᱮ ᱟᱢ ᱫᱚ ᱚᱱᱟ ᱨᱮᱢ ᱪᱮᱞᱟᱜ ᱦᱩᱭᱩᱜᱼᱟ, ᱥᱟᱨᱱᱟ ᱨᱮᱱᱮᱢ ᱪᱮᱞᱟ ᱞᱮᱱᱛᱮ ᱥᱟᱨᱱᱟ ᱫᱷᱚᱨᱚᱢ ᱨᱮᱱᱟᱜ ᱜᱩᱱ ᱛᱮᱢ ᱵᱩᱡᱽ ᱟᱠᱟᱫᱟ᱾ ᱚᱸᱰᱮ ᱛᱟᱦᱚᱞᱮ ᱚᱱᱮ ᱡᱮ ᱱᱟᱣᱩᱱ ᱮᱢ ᱢᱮᱱᱮᱫ, ᱞᱟᱹᱭᱮᱫ ᱛᱟᱦᱮᱸᱫ ᱡᱮ ᱥᱟᱨᱱᱟ ᱫᱷᱚᱨᱚᱢ ᱫᱚ ᱱᱟᱣᱩᱱ ᱠᱟᱱᱟ, ᱛᱟᱦᱚᱞᱮ ᱟᱢ ᱥᱟᱨᱱᱟ ᱫᱷᱚᱨᱚᱢ ᱨᱮᱱᱟᱜ ᱜᱩᱱ ᱛᱮᱢ ᱵᱩᱡᱽ ᱠᱮᱫ ᱛᱮᱜᱮ ᱛᱚ ᱥᱟᱹᱨᱤ ᱥᱮᱫ ᱠᱷᱚᱱ, ᱮᱲᱮ ᱥᱮᱫ ᱠᱷᱚᱱ ᱥᱟᱨᱱᱟ ᱥᱮᱫ, ᱥᱟᱹᱨᱤ ᱥᱮᱫ ᱮᱢ ᱦᱮᱡ ᱮᱱᱟ᱾ ᱛᱟᱦᱚᱞᱮ ᱥᱟᱨᱱᱟ ᱨᱮᱱᱟᱜ, ᱥᱟᱨᱱᱟ ᱛᱮ ᱦᱚᱸ ᱜᱩᱱ ᱠᱟᱱᱟ, ᱟᱢ ᱚᱸᱰᱮ ᱜᱩᱱ ᱛᱮᱢ ᱵᱩᱡᱽ ᱧᱟᱢ ᱠᱮᱫᱟ ᱡᱮ ᱵᱟᱝ ᱭᱟ, ᱮᱲᱮ ᱩᱱᱠᱩ ᱯᱚᱨᱮ ᱥᱚᱨᱮᱱ ᱢᱟᱹᱭ ᱞᱮᱠᱟ ᱮᱲᱮ ᱱᱤᱡᱮᱨᱮᱱ ᱵᱟᱹᱦᱩ ᱫᱚ ᱮᱲᱮ ᱥᱟᱱᱛᱟᱲ ᱠᱚᱲᱟ ᱵᱟᱹᱜᱤ ᱠᱟᱛᱮ ᱮᱲᱮ ᱦᱟᱱᱠᱩ ᱞᱟᱲᱠᱟ ᱠᱚᱲᱟ ᱴᱷᱮᱱ ᱠᱚ ᱟᱲᱠᱟᱜ ᱟᱠᱚ᱾ ᱚᱱᱟ ᱠᱚ ᱜᱩᱱᱮᱢ ᱵᱩᱡᱽ ᱠᱮᱫᱟ᱾ ᱟᱨ ᱩᱱᱠᱩ ᱡᱚᱛᱚ ᱟᱹᱫᱤᱵᱟᱹᱥᱤ ᱜᱩᱥᱴᱤ ᱠᱚ ᱟᱛᱮ ᱥᱚᱲᱮ ᱫᱷᱚᱨᱚᱢ᱾ ᱛᱚ ᱱᱚᱣᱟ ᱠᱚ ᱥᱟᱨᱱᱟ ᱫᱷᱚᱨᱚᱢ ᱨᱮᱱᱟᱜ ᱜᱩᱱ ᱛᱮ, ᱟᱥᱚᱞ ᱜᱩᱱ ᱛᱮ, ᱡᱮᱢᱚᱱ ᱠᱟᱨᱞᱟ ᱨᱮᱱᱟᱜ ᱜᱩᱱ ᱫᱚ ᱦᱮᱣᱮᱨ ᱜᱮᱭᱟ, ᱢᱟᱹᱨᱤᱪ ᱨᱮᱱᱟᱜ ᱜᱩᱱ ᱫᱚ ᱡᱷᱟᱞ ᱜᱮᱭᱟ, ᱡᱚᱡᱚ ᱨᱮᱱᱟᱜ ᱜᱩᱱ ᱫᱚ ᱡᱚᱡᱚ ᱜᱮᱭᱟ᱾ ᱚᱱᱠᱟᱜᱮ ᱥᱟᱨᱱᱟ ᱫᱷᱚᱨᱚᱢ ᱨᱮᱱᱟᱜ ᱜᱩᱱ ᱛᱮᱢ ᱧᱮᱞ ᱠᱮᱫᱟ ᱡᱮ ᱯᱚᱨᱮ ᱥᱚᱨᱮᱱ ᱢᱟᱹᱭ ᱦᱟᱱᱮ ᱚᱵᱷᱤᱨᱟᱢ ᱦᱮᱢᱵᱨᱚᱢ ᱵᱟᱹᱜᱤ ᱠᱟᱛᱮ, ᱥᱟᱹᱨᱤ ᱫᱷᱚᱨᱚᱢ ᱨᱮᱱ ᱥᱟᱱᱛᱟᱲ ᱠᱚᱲᱟ ᱵᱟᱹᱜᱤ ᱠᱟᱛᱮ ᱥᱟᱨᱱᱟ ᱫᱷᱚᱨᱚᱢ ᱟᱹᱫᱤᱵᱟᱹᱥᱤ ᱥᱟᱨᱱᱟ ᱫᱷᱚᱨᱚᱢ ᱨᱮ ᱵᱟᱜᱟᱱᱮ ᱦᱟᱱᱠᱩ ᱞᱟᱲᱠᱟ ᱵᱚᱭᱦᱟ ᱴᱷᱮᱱ ᱟᱲᱠᱟᱣ ᱩᱛᱟᱹᱨ ᱮᱱᱟ᱾ ᱟᱫᱚ ᱱᱚᱜᱼᱚ ᱱᱟ ᱠᱚ ᱜᱩᱱ ᱛᱮᱫ, ᱱᱚᱜᱼᱚᱭ ᱡᱮ ᱥᱟᱹᱨᱤ ᱨᱮᱱᱟᱜ ᱜᱩᱱ ᱛᱮᱫ, ᱢᱟᱱᱮ ᱥᱟᱨᱱᱟ ᱨᱮᱱᱟᱜ ᱜᱩᱱ ᱛᱮᱫ ᱮᱢ ᱧᱮᱞ ᱧᱟᱢ ᱠᱮᱫ ᱛᱮ ᱟᱫᱚᱢ ᱫᱟᱹᱲ ᱠᱮᱫᱟ, ᱵᱟᱠᱷᱟᱱ ᱫᱟᱹᱲ ᱠᱮᱭᱟ ᱛᱤ? ᱟᱞᱮ ᱤᱧ ᱠᱚᱲᱟ ᱠᱚ ᱨᱚᱜᱚᱲᱟ ᱰᱷᱩᱠᱟᱹᱣ ᱠᱤᱫᱤᱧᱟ ᱠᱚ, ᱥᱟᱨᱱᱟ ᱠᱚᱲᱟ ᱠᱚ, ᱥᱟᱨᱱᱟ, ᱩᱱᱠᱩ ᱥᱟᱨᱱᱟ ᱚᱸᱰᱮ ᱨᱟᱱ ᱞᱮ ᱟᱹᱠᱷᱨᱤᱧ ᱛᱟᱦᱮᱱᱟ, ᱵᱟᱠᱚ ᱟᱹᱠᱷᱨᱤᱧ ᱦᱚᱪᱚ ᱟᱹᱫᱤᱧᱟ᱾ ᱟᱪᱪᱷᱟ ᱜᱚᱝᱠᱮ, ᱟᱯᱮ ᱚᱱᱛᱮ, ᱢᱟᱱᱮ ᱤᱧ ᱡᱮᱴᱟᱧ ᱟᱸᱡᱚᱢ ᱠᱟᱫᱟᱹᱧ ᱡᱮ ᱫᱤᱥᱚᱢ ᱥᱮᱫ, ᱟᱞᱮ ᱫᱚ ᱫᱤᱥᱚᱢ ᱞᱮ ᱞᱟᱹᱭ ᱜᱮᱭᱟ ᱛᱚ ᱟᱯᱮ ᱟᱛᱳ ᱠᱚᱨᱮ ᱫᱚ᱾ ᱦᱮᱸ᱾ ᱟᱯᱮ ᱚᱱᱛᱮᱱᱟᱜ ᱠᱤ ᱵᱮᱥᱤᱨ ᱵᱷᱟᱜᱽ ᱜᱮ ᱥᱟᱹᱨᱤ ᱨᱮᱱᱟᱜ ᱠᱟᱛᱷᱟ ᱜᱮ ᱪᱟᱞᱟᱜ ᱜᱮᱭᱟ? ᱚᱱᱛᱮ ᱠᱤ ᱥᱟᱨᱱᱟ ᱦᱮᱱᱟᱜ ᱠᱚᱣᱟ? ᱟᱫᱚ ᱥᱟᱨᱱᱟ ᱫᱚ ᱵᱚᱭᱦᱟ ᱟᱢ ᱜᱮ ᱡᱮᱢᱚᱱᱮᱢ ᱥᱟᱨᱱᱟ ᱞᱮᱱᱟ, ᱟᱢ, ᱤᱧ ᱡᱩᱫᱤᱧ ᱢᱮᱛᱟᱢᱟ ᱟᱯᱮ ᱥᱮᱫ ᱜᱮ ᱥᱟᱨᱱᱟ ᱢᱮᱱᱟᱜ ᱠᱚᱣᱟ ᱟᱨ ᱟᱢ ᱜᱮ ᱥᱟᱨᱱᱟᱢ ᱯᱟᱞᱚᱱ ᱞᱮᱫᱟ, ᱚᱱᱠᱟ ᱟᱞᱮ ᱴᱷᱮᱱ ᱦᱚᱸ ᱱᱚᱣᱟ ᱠᱚᱨᱮ ᱢᱮᱱᱟᱜ ᱠᱚᱣᱟ᱾ ᱤᱧ ᱮᱲᱮ ᱥᱟᱨᱱᱟ ᱢᱟᱹᱡᱷᱤ ᱛᱮ ᱮᱲᱮ ᱫᱚᱢᱮ ᱠᱚ ᱵᱟᱯᱞᱟ ᱠᱤᱫᱤᱧᱟ, ᱯᱮ ᱫᱷᱟᱣ ᱠᱚ ᱵᱟᱯᱞᱟ ᱠᱤᱫᱤᱧᱟ, ᱮᱲᱮ ᱯᱮᱭᱟ ᱠᱚᱲᱟ ᱜᱤᱫᱽᱨᱟᱹ ᱠᱚ ᱦᱩᱭ ᱦᱚᱪᱚ ᱠᱤᱫᱤᱧᱟ᱾ ᱵᱩᱡᱽ ᱫᱟᱢ? ᱥᱟᱹᱨᱤ ᱥᱟᱹᱨᱤ ᱜᱷᱚᱴᱚᱱᱟ, ᱚᱱᱟ ᱯᱩᱞᱤᱥ ᱴᱷᱮᱱ, ᱚᱱᱟ ᱫᱚ ᱰᱚᱠᱩᱢᱮᱱᱴ ᱥᱟᱯᱮᱠᱷᱮ ᱠᱟᱛᱷᱟᱧ ᱨᱚᱲ ᱮᱫᱟ᱾ ᱚᱱᱟ ᱥᱮ ᱤᱧ ᱴᱷᱮᱱ ᱫᱚ ᱥᱩᱨ ᱵᱟᱠᱚ ᱥᱩᱨᱩᱜᱼᱟ᱾ ᱤᱧ ᱚᱱᱮ ᱟᱠᱚ ᱥᱮᱸᱜᱮᱞ ᱠᱚ ᱢᱮᱱᱫᱟ ᱥᱮ, ᱤᱧ ᱚᱱᱟ ᱨᱚᱲ ᱨᱮᱜᱮ ᱥᱮᱸᱜᱮᱞ ᱟᱨ ᱥᱮᱸᱜᱮᱞ ᱫᱟᱜ ᱞᱮᱠᱟ ᱢᱮᱱᱟᱜᱼᱟ᱾ ᱥᱮᱸᱜᱮᱞ ᱫᱚ ᱥᱮᱸᱜᱮᱞ ᱞᱮᱠᱟ, ᱫᱟᱜ ᱫᱚ ᱫᱟᱜ ᱞᱮᱠᱟ᱾ ᱚᱱᱟᱛᱮ ᱤᱧ ᱫᱚ ᱚᱠᱚᱭ ᱦᱚᱸ ᱵᱟᱹᱧ ᱮᱞᱟᱣ ᱵᱟᱲᱟ ᱠᱚᱣᱟ᱾ ᱱᱚᱰᱮᱢ ᱦᱮᱡ ᱞᱮᱱᱠᱷᱟᱱ ᱵᱟᱹᱵᱩ ᱥᱟᱹᱨᱤ ᱠᱟᱛᱷᱟᱧ ᱟᱲᱟᱜ ᱢᱮᱭᱟ᱾